ᱟᱨ ᱟᱯᱮ ᱥᱟᱱᱟᱢ ᱠᱚ ᱥᱟᱝᱜᱮ ᱤᱧ ᱢᱮᱱᱟᱧ᱾ ᱜᱩᱰ ᱟᱯᱷᱴᱟᱨᱱᱩᱱ, ᱜᱩᱰ ᱟᱯᱷᱴᱟᱨᱱᱩᱱ ᱜᱟᱛᱮ ᱥᱟᱱᱟᱢ ᱠᱚᱜᱮ᱾ ᱟᱨ ᱠᱚᱢᱮᱱᱴ ᱛᱟᱵᱚᱱ ᱯᱮ ᱱᱟᱣᱟ ᱫᱤᱱ, ᱱᱟᱣᱟ ᱛᱟᱨᱟᱥᱤᱧ ᱨᱮᱭᱟᱜ ᱞᱟᱭᱤᱵᱷ ᱨᱮ ᱪᱮᱫ ᱞᱮᱠᱟ ᱢᱮᱱᱟᱜ ᱯᱮ ᱛᱟᱵᱚᱱᱟ, ᱥᱟᱱᱟᱢ ᱠᱚᱜᱮ ᱞᱟᱹᱭ ᱛᱟᱵᱚᱱ ᱯᱮ ᱦᱟᱸᱜ᱾ ᱟᱨ ᱤᱧ ᱢᱟ ᱱᱚᱜᱼᱚᱭ ᱥᱟᱭᱠᱮᱞ ᱛᱤᱧ ᱫᱟᱬᱟᱱ ᱠᱟᱱᱟ ᱫᱚ ᱵᱟᱝ᱾ ᱦᱮᱸ, ᱱᱚᱝᱠᱟ ᱠᱷᱟᱱ ᱫᱚ ᱴᱷᱤᱠ ᱜᱮᱭᱟ᱾ ᱵᱟᱦᱟ ᱪᱟᱢᱯᱟ ᱜᱟᱲ ᱠᱤᱨᱤᱧᱟᱹᱧ ᱢᱮ ᱫᱩᱞᱟᱹᱲᱤᱭᱟᱹ᱾ ᱥᱟᱭᱠᱮᱞ ᱛᱤᱧ ᱦᱤᱡᱩᱜ ᱠᱟᱱ ᱛᱟᱵᱚᱱᱟ, ᱫᱟᱬᱟᱱ ᱠᱟᱹᱱᱟᱹᱧ ᱥᱟᱭᱠᱮᱞ ᱛᱮ᱾ ᱥᱟᱱᱟᱢ ᱜᱟᱛᱮ ᱠᱚᱜᱮ ᱠᱚᱢᱮᱱᱴ ᱛᱟᱵᱚᱱ ᱯᱮ ᱟᱨ ᱞᱟᱹᱭ ᱛᱟᱵᱚᱱ ᱯᱮ ᱦᱟᱸᱜ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱚᱸᱰᱮ ᱦᱟᱸᱜ ᱤᱧ ᱫᱩᱲᱩᱵ ᱛᱟᱵᱚᱱᱟ᱾ ᱟᱨ ᱱᱚᱣᱟ ᱠᱷᱚᱱ ᱞᱟᱦᱟ ᱨᱮᱫᱚ ᱪᱮᱫ ᱞᱳᱠᱮᱥᱚᱱ ᱠᱚᱫᱚ ᱱᱚᱝᱠᱟᱱ ᱜᱮᱛᱟᱞᱮᱭᱟ ᱟᱞᱮ ᱥᱮᱱᱟᱜ᱾ ᱱᱤᱜᱼᱤ ᱱᱤᱝᱠᱟᱹ ᱱᱚᱣᱟ ᱫᱚ ᱵᱟᱹᱭᱦᱟᱹᱲ ᱢᱟᱴᱷ ᱠᱟᱱ ᱛᱟᱞᱮᱭᱟ ᱚᱱᱛᱮ ᱫᱚ᱾ ᱱᱚᱣᱟ ᱠᱚᱨᱮᱱᱟᱜ ᱢᱟᱴᱷ ᱨᱮᱫᱚ ᱦᱟᱸᱜ, ᱵᱟᱹᱭᱦᱟᱹᱲ ᱨᱮᱫᱚ ᱦᱳᱲᱳ ᱠᱚᱦᱚᱸ ᱨᱚᱦᱚᱭᱚᱜᱼᱟ ᱱᱚᱣᱟ ᱥᱤᱛᱩᱝ ᱫᱤᱱ ᱨᱮᱱᱟᱜ, ᱚᱱᱟ ᱠᱚᱞᱮ ᱠᱚ ᱪᱟᱨᱟ ᱠᱟᱫᱟ ᱠᱚ ᱦᱟᱸᱜ᱾ ᱟᱹᱰᱤᱜᱟᱱ ᱦᱟᱯᱮ ᱦᱟᱸᱜ ᱤᱧ ᱫᱩᱲᱩᱵ ᱛᱟᱵᱚᱱᱟ ᱚᱸᱰᱮ᱾ दिल मेरा खोने लगा तो ᱞᱟᱭᱤᱠ ᱞᱟᱹᱜᱤᱫ ᱛᱮ ᱟᱭᱢᱟ ᱥᱟᱨᱦᱟᱣ᱾ ᱚᱠᱚᱭ ᱪᱚᱭ ᱞᱟᱭᱤᱠ ᱠᱟᱫ ᱛᱟᱵᱚᱱᱟ ᱦᱟᱸᱜ, ᱥᱚᱢᱚᱭ ᱵᱟᱹᱱᱩᱜ ᱛᱟᱭᱟ ᱵᱚᱭᱦᱟ ᱠᱚ᱾ ᱤᱧ ᱛᱮᱸᱜᱚ ᱞᱮᱱ ᱛᱟᱵᱚᱱ ᱜᱮ ᱦᱟᱸᱜ᱾ ᱥᱟᱭᱠᱮᱞ ᱪᱮᱛᱟᱱ ᱴᱤᱲᱤᱝ ᱴᱤᱲᱤᱝ, ᱥᱟᱭᱠᱮᱞ ᱪᱮᱛᱟᱱ᱾ ᱦᱚᱸᱜᱼᱚᱭ ᱱᱚᱰᱮ ᱠᱟᱹᱴᱤᱡ ᱵᱚᱱ ᱧᱮᱞᱟ ᱯᱮ᱾ ᱦᱚᱞᱟ ᱫᱚ ᱵᱟᱝ, ᱢᱟᱸᱫᱷᱮᱨ ᱥᱮᱫ ᱛᱮ ᱦᱟᱸᱜ ᱦᱟᱹᱠᱩ ᱠᱚ ᱥᱟᱵ ᱞᱮᱫ ᱠᱚᱣᱟ᱾ ᱡᱩᱫᱤ ᱥᱟᱨᱮᱡ ᱵᱟᱨᱮᱡ ᱠᱚ ᱢᱮᱱᱟᱜ ᱠᱚ ᱠᱷᱟᱱ ᱧᱟᱢ ᱠᱚᱣᱟ ᱵᱚᱱ, ᱟᱨ ᱥᱟᱨᱮᱡ ᱵᱟᱨᱮᱡ ᱵᱟᱹᱱᱩᱜ ᱠᱚ ᱠᱷᱟᱱ ᱵᱟᱵᱚᱱ ᱧᱟᱢ ᱠᱚᱣᱟ᱾ ᱱᱚᱝᱠᱟᱱ ᱫᱨᱤᱥᱥᱚ ᱠᱟᱱᱟ ᱱᱚᱰᱮ ᱫᱚ᱾ ᱟᱹᱰᱤᱜᱟᱱ ᱦᱟᱹᱠᱩ ᱠᱚ ᱛᱟᱦᱮᱸ ᱠᱟᱱᱟ ᱱᱚᱰᱮ ᱫᱚ, ᱥᱟᱵ ᱟᱠᱟᱫ ᱠᱚᱣᱟ ᱠᱚ ᱫᱮᱥᱤ ᱦᱟᱹᱠᱩ, ᱵᱟᱹᱫᱽ ᱵᱟᱹᱭᱦᱟᱹᱲ ᱨᱮᱱ ᱦᱟᱹᱠᱩ, ᱡᱟᱦᱟᱸ ᱠᱚ ᱦᱟᱹᱠᱩ ᱠᱟᱱᱟ ᱠᱚ ᱩᱱᱠᱩ᱾ ᱵᱟᱹᱱᱩᱜ ᱠᱚᱣᱟ, ᱵᱟᱹᱱᱩᱜ ᱠᱚᱣᱟ ᱱᱚᱣᱟ ᱠᱚᱨᱮ ᱡᱟᱦᱟᱸ ᱠᱚ ᱛᱟᱦᱮᱸ ᱠᱟᱱᱟ ᱠᱚ᱾ ᱫᱩᱸᱲᱤ ᱠᱚ, ᱫᱩᱸᱲᱤ ᱦᱟᱹᱠᱩ ᱡᱟᱦᱟᱸ ᱠᱟᱱᱟ ᱠᱚ, ᱩᱱᱠᱩ ᱫᱚ ᱦᱟᱸᱜ ᱵᱟᱠᱚ ᱧᱮᱞᱚᱜ ᱠᱟᱱᱟ, ᱠᱟᱹᱴᱤᱡ ᱦᱚᱸ ᱜᱟᱱ ᱜᱮ ᱵᱟᱠᱚ ᱧᱮᱞᱚᱜ ᱠᱟᱱᱟ᱾ ᱤᱧ ᱫᱚᱧ ᱥᱟᱨᱮᱡ ᱵᱟᱨᱮᱡ ᱡᱩᱫᱤ ᱢᱮᱱᱟᱜ ᱠᱚ ᱠᱷᱟᱱ, ᱛᱟᱦᱚᱞᱮᱧ ᱥᱟᱵ ᱠᱮᱠᱚᱣᱟ ᱱᱚᱰᱮ᱾ ᱛᱚ ᱠᱟᱛᱷᱟ ᱦᱩᱭᱩᱜ ᱠᱟᱱᱟ, ᱵᱟᱹᱱᱩᱜ ᱠᱚᱣᱟ ᱱᱩᱠᱩ᱾ ᱪᱟᱸᱫᱽᱱᱤ ᱠᱚ᱾ ᱦᱟᱱᱛᱮ ᱫᱚ ᱟᱞᱮᱭᱟᱜ ᱵᱟᱹᱭᱦᱟᱹᱲ ᱠᱟᱱᱟ, ᱵᱟᱹᱭᱦᱟᱹᱲ ᱜᱚᱰᱟ ᱠᱟᱱ ᱛᱟᱞᱮᱭᱟ ᱟᱞᱮ ᱫᱤᱥᱚᱢ ᱨᱮᱭᱟᱜ᱾ ᱱᱚᱰᱮ ᱫᱚ ᱯᱳᱞᱳ ᱠᱟᱱᱟ, ᱱᱚᱰᱮ ᱫᱚ ᱜᱷᱟᱱᱮ ᱜᱷᱟᱱᱮ ᱟᱰᱰᱟ, ᱥᱤᱛᱩᱝ ᱫᱤᱱ ᱟᱰᱰᱟ ᱨᱮ ᱟᱹᱰᱤ ᱢᱚᱡᱽ ᱜᱮᱭᱟ ᱱᱚᱰᱮ ᱫᱚ᱾ ᱟᱹᱰᱤᱜᱟᱱ ᱱᱚᱰᱮ ᱜᱟᱛᱮ ᱠᱚᱜᱮ ᱞᱮ ᱦᱤᱡᱩᱜᱼᱟ, ᱦᱚᱸᱜᱼᱚ ᱱᱚᱣᱟ ᱪᱮᱛᱟᱱ ᱨᱮᱞᱮ ᱫᱩᱲᱩᱵ ᱠᱚᱜ ᱛᱮ ᱯᱷᱳᱱ ᱠᱚᱞᱮ ᱧᱮᱞ ᱵᱟᱲᱟᱭᱟ, ᱛᱟᱨᱯᱚᱨ ᱦᱩᱭᱩᱜ ᱠᱟᱱᱟ ᱜᱟᱞᱢᱟᱨᱟᱣ ᱵᱟᱲᱟᱜ ᱟᱞᱮ᱾ ᱟᱨ ᱱᱚᱣᱟ ᱫᱚ ᱰᱟᱦᱟᱨ ᱠᱟᱱᱟ ᱦᱟᱸᱜ, ᱱᱚᱝᱠᱟ ᱛᱮᱠᱚ ᱦᱤᱡᱩᱜ, ᱱᱚᱝᱠᱟ ᱛᱮ ᱦᱚᱲ ᱠᱚ ᱦᱤᱡᱩᱜ ᱥᱮᱱᱚᱜ ᱟᱠᱚ᱾ ᱱᱚᱛᱮ ᱫᱚ ᱢᱟᱨᱠᱮᱴ ᱪᱟᱞᱟᱣ ᱠᱟᱱᱟ, ᱚᱱᱟ ᱫᱚ ᱵᱤᱨ ᱠᱟᱱᱟ, ᱚᱱᱟ ᱫᱚ ᱵᱤᱨ ᱠᱟᱱᱟ, ᱚᱱᱛᱮ ᱦᱟᱸᱜ ᱪᱟᱞᱟᱣ ᱠᱟᱱᱟ, ᱚᱱᱛᱮ ᱪᱟᱞᱟᱣ ᱤᱫᱤ ᱠᱟᱱᱟ ᱵᱤᱨ᱾ ᱡᱷᱟᱸᱡᱚᱨᱤᱭᱟ ᱫᱤᱞ᱾ ᱠᱟᱹᱴᱤᱡ ᱤᱧ ᱫᱩᱲᱩᱵ ᱞᱮᱱ ᱛᱟᱵᱚᱱ ᱜᱮ᱾ ᱥᱴᱮᱱᱰ ᱠᱚᱦᱚᱸ ᱵᱟᱹᱧ ᱟᱹᱜᱩ ᱞᱮᱫᱟ᱾ ᱥᱴᱮᱱᱰ ᱠᱷᱟᱱ ᱫᱚ ᱟᱹᱰᱤ ᱜᱮ ᱱᱟᱯᱟᱭ ᱠᱚᱜᱼᱟ᱾ ᱠᱟᱛᱷᱟ ᱦᱩᱭᱩᱜ ᱠᱟᱱᱟ, ᱥᱴᱮᱱᱰ ᱵᱟᱹᱱᱩᱜᱼᱟ᱾ ᱛᱚ ᱴᱷᱤᱠ ᱜᱮᱭᱟ, ᱱᱤᱛ ᱡᱟᱭᱦᱳᱠ ᱠᱟᱹᱴᱤᱡ ᱤᱧ ᱫᱤᱥᱟᱹᱜ ᱠᱟᱱᱟ, ᱫᱚᱢᱮ ᱵᱟᱝ ᱨᱮᱦᱚᱸ᱾ ᱞᱟᱭᱤᱴ ᱴᱟᱜ ᱟᱯ ᱰᱟᱣᱩᱱ ᱮ ᱢᱟᱨᱟᱣ ᱮᱫᱟ, ᱪᱮᱫ ᱞᱮᱠᱟ ᱟᱠᱟᱱᱟ ᱵᱟᱲᱟᱭ ᱜᱮ ᱵᱟᱹᱧ ᱧᱟᱢ ᱫᱟᱲᱮᱭᱟᱜ ᱠᱟᱱᱟ᱾ ᱤᱧ ᱜᱮ ᱧᱩᱛᱤᱧ ᱧᱮᱞᱚᱜ ᱠᱟᱱᱟ ᱥᱮ ᱪᱮᱫ? ᱴᱷᱤᱠ ᱥᱟᱺᱦᱤᱡ ᱜᱮ ᱵᱟᱭ ᱧᱮᱞᱚᱜ ᱠᱟᱱ ᱫᱚ᱾ ᱱᱚᱝᱠᱟ ᱠᱷᱟᱱ ᱠᱟᱹᱴᱤᱡ ᱵᱮᱥ᱾ ᱴᱷᱤᱠ ᱜᱮᱭᱟ ᱱᱤᱛᱚᱜ᱾ ᱠᱚᱢᱮᱱᱴ ᱛᱟᱵᱚᱱ ᱯᱮ ᱜᱟᱛᱮ ᱠᱚ, ᱟᱨ ᱚᱠᱚᱭ ᱚᱠᱟ ᱠᱷᱚᱱᱟᱜ ᱯᱮ ᱧᱮᱞᱮᱫ ᱛᱟᱵᱚᱱᱟ, ᱠᱟᱹᱴᱤᱡ ᱵᱟᱲᱟᱭ ᱦᱚᱪᱚᱧ ᱛᱟᱵᱚᱱ ᱯᱮ᱾ ᱟᱨ ᱪᱮᱫ ᱤᱧ ᱢᱮᱱ ᱛᱟᱵᱚᱱᱟ, ᱱᱤᱭᱟᱹ ᱠᱚᱜᱮ ᱦᱟᱸᱜ ᱰᱟᱦᱟᱨ ᱫᱷᱟᱨᱮ ᱨᱮ ᱞᱟᱭᱤᱵᱷ ᱤᱧ ᱪᱟᱹᱞᱩ ᱟᱠᱟᱫᱟ᱾ ᱨᱟᱥᱛᱟ ᱫᱷᱟᱨᱮ ᱨᱮ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱴᱷᱤᱠ ᱜᱮᱭᱟ ᱱᱤᱛ ᱫᱚ᱾ ᱥᱟᱱᱟᱢ ᱠᱚᱜᱮ ᱛᱟᱨᱟᱥᱤᱧ ᱵᱮᱲᱟ ᱨᱮᱭᱟᱜ ᱥᱟᱹᱜᱩᱱ ᱛᱟᱨᱟᱥᱤᱧ ᱡᱚᱦᱟᱨ᱾ ᱟᱨ ᱠᱚᱢᱮᱱᱴ ᱛᱟᱵᱚᱱ ᱯᱮ, ᱥᱟᱱᱟᱢ ᱠᱚᱜᱮ ᱠᱚᱢᱮᱱᱴ ᱛᱟᱵᱚᱱ ᱯᱮ, ᱛᱤᱱᱟᱹᱜ ᱜᱟᱱ ᱞᱟᱭᱤᱵᱷ ᱨᱮᱯᱮ ᱧᱮᱞᱮᱫ ᱛᱟᱵᱚᱱᱟ᱾ ᱜᱟᱛᱮ ᱠᱚ ᱞᱟᱭᱤᱠ ᱦᱚᱸ ᱞᱟᱭᱤᱠ ᱛᱟᱨᱟᱭ ᱛᱟᱵᱚᱱ ᱯᱮ, ᱟᱨ ᱪᱮᱱᱮᱞ ᱠᱚᱨᱮ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ ᱜᱟᱛᱮ ᱠᱚ, ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱟᱨ ᱱᱟᱥᱮᱱᱟᱜ ᱵᱟᱲᱟᱭ ᱦᱚᱪᱚᱧ ᱛᱟᱵᱚᱱ ᱯᱮ᱾ ᱛᱟᱦᱚᱞᱮᱧ ᱵᱟᱲᱟᱭ ᱫᱟᱲᱮᱭᱟᱜᱼᱟ ᱚᱠᱟ ᱫᱤᱥᱚᱢ ᱠᱷᱚᱱᱟᱜ ᱯᱮ ᱧᱮᱞ ᱮᱫᱟ ᱞᱟᱭᱤᱵᱷ ᱵᱷᱤᱰᱤᱭᱳ᱾ ᱟᱨ ᱮᱥᱟ ᱜᱮ ᱱᱚᱛᱮ ᱨᱤᱧ ᱪᱟᱹᱞᱩ ᱟᱠᱟᱫ ᱛᱟᱵᱚᱱᱟ ᱦᱟᱸᱜ ᱛᱟᱨᱟᱥᱤᱧ ᱵᱮᱲᱟ ᱨᱮ᱾ ᱱᱚᱛᱮ ᱠᱟᱹᱴᱤᱡ ᱦᱮᱡ ᱵᱟᱲᱟ ᱦᱩᱭ ᱞᱮᱱ ᱛᱟᱦᱮᱸᱫ ᱱᱚᱛᱮ ᱨᱮ ᱴᱟᱭᱤᱢ ᱯᱟᱥ ᱞᱮᱠᱟ ᱦᱟᱸᱜ᱾ ᱠᱟᱹᱢᱤ ᱢᱟ ᱢᱮᱱᱟᱜ ᱜᱮᱭᱟ, ᱮᱱᱛᱮ ᱨᱮᱦᱚᱸ ᱵᱟᱭᱤᱠ ᱥᱮ ᱵᱟᱝ ᱠᱚ ᱞᱟᱜᱟ ᱟᱹᱜᱩᱭᱮᱫᱟ ᱟᱹᱰᱤ ᱡᱳᱨ᱾ দাঁড়িয়ে আছে পাঁচটায়। গাড়ি যে হিসাবে চালিয়ে যাচ্ছে না। ᱢᱟᱢᱩ ᱨᱩᱣᱟᱹᱲ ᱦᱮᱡ ᱮᱱᱟ? ᱟᱹᱰᱤ ᱩᱥᱟᱹᱨᱟ ᱜᱮ᱾ ᱩᱥᱟᱹᱨᱟ ᱜᱮ, ᱟᱪᱪᱷᱟ, ᱡᱟᱭᱜᱟ ᱵᱟᱝ ᱦᱩᱭᱩᱜ ᱠᱟᱱᱟ᱾ ᱟᱪᱪᱷᱟ, ᱟᱪᱪᱷᱟ᱾ ᱱᱟᱯᱟᱭ ᱡᱤᱱᱤᱥ ᱜᱮ᱾ ᱨᱮᱭᱟᱲ ᱦᱚᱸ ᱨᱮᱭᱟᱲᱟ ᱦᱟᱸᱜ, ᱫᱚᱢᱮ ᱵᱟᱝ᱾ ᱦᱮᱸ, ᱵᱷᱤᱰᱤᱭᱳᱧ ᱪᱟᱹᱞᱩ ᱟᱠᱟᱫ᱾ ᱵᱷᱤᱰᱤᱭᱳᱧ ᱪᱟᱹᱞᱩ ᱟᱠᱟᱫᱟ, ᱞᱟᱭᱤᱵᱷ ᱤᱧ ᱪᱟᱹᱞᱩ ᱟᱠᱟᱫᱟ᱾ ᱞᱟᱭᱤᱵᱷ ᱨᱮ ᱦᱚᱲ ᱵᱟᱠᱚ ᱦᱤᱡᱩᱜ ᱠᱟᱱᱟ, ᱢᱮᱱᱟᱜ ᱠᱚᱣᱟ, ᱵᱟᱠᱚ ᱠᱚᱢᱮᱱᱴ ᱫᱟ᱾ ᱠᱚᱢᱮᱱᱴ ᱛᱟᱵᱚᱱ ᱯᱮ ᱜᱟᱛᱮ ᱠᱚ, ᱥᱟᱱᱟᱢ ᱜᱟᱛᱮ ᱠᱚ ᱤᱧ ᱯᱟᱦᱴᱟ ᱠᱷᱚᱱᱟᱜ ᱥᱟᱹᱜᱩᱱ ᱛᱟᱨᱟᱥᱤᱧ ᱡᱚᱦᱟᱨ᱾ ᱟᱨ ᱠᱚᱢᱮᱱᱴ ᱛᱟᱵᱚᱱ ᱯᱮ ᱞᱚᱜᱚᱱ ᱞᱚᱜᱚᱱ, ᱟᱹᱰᱤ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ᱾ ᱚᱠᱚᱭ ᱛᱤᱱᱟᱹᱜ ᱜᱟᱱ ᱯᱮ ᱧᱮᱞᱮᱫ ᱛᱟᱵᱚᱱᱟ ᱤᱧᱟᱹᱜ ᱞᱟᱭᱤᱵᱷ, ᱟᱨ ᱵᱟᱲᱟᱭ ᱦᱚᱪᱚᱧ ᱛᱟᱵᱚᱱ ᱯᱮ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ ᱞᱟᱭᱤᱵᱷ᱾ ᱟᱨ ᱟᱯᱮ ᱵᱟᱯᱮ ᱠᱚᱢᱮᱱᱴ ᱞᱮᱠᱷᱟᱱ ᱤᱧ ᱢᱟ ᱪᱮᱫ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱟᱯᱮ ᱠᱚᱢᱮᱱᱴ ᱛᱟᱵᱚᱱ ᱯᱮ ᱱᱟᱯᱟᱭ ᱱᱟᱯᱟᱭ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ᱾ ᱜᱟᱛᱮ ᱠᱚ ᱥᱟᱱᱟᱢ ᱠᱚᱜᱮ ᱛᱟᱨᱟᱥᱤᱧ ᱡᱚᱦᱟᱨ᱾ ᱟᱨ ᱞᱟᱹᱭ ᱛᱟᱵᱚᱱ ᱯᱮ ᱪᱮᱫ ᱞᱮᱠᱟ ᱢᱮᱱᱟᱜ ᱯᱮ ᱛᱟᱵᱚᱱᱟ ᱦᱟᱸᱜ᱾ ᱥᱮᱛᱟᱜ ᱦᱚᱸ ᱡᱩᱫᱤᱭᱳ ᱞᱟᱭᱤᱵᱷ ᱦᱩᱭ ᱞᱮᱱᱟ, ᱮᱱᱛᱮ ᱨᱮᱦᱚᱸ ᱟᱨᱦᱚᱸ ᱞᱟᱭᱤᱵᱷ ᱦᱩᱭᱩᱜ ᱠᱟᱱᱟ᱾ ᱞᱟᱭᱤᱵᱷ ᱢᱟ ᱫᱚᱨᱠᱟᱨ ᱠᱟᱱᱟ, ᱪᱮᱫᱟᱜ ᱥᱮ ᱚᱣᱟᱪ ᱴᱟᱭᱤᱢ ᱵᱟᱝ ᱯᱮᱨᱮᱡᱚᱜ ᱠᱟᱱ ᱛᱟᱵᱚᱱᱟ ᱞᱟᱭᱤᱵᱷ ᱨᱮ ᱦᱮᱡ᱾ ᱫᱤᱱᱴᱤ ᱨᱮ ᱥᱚᱢᱚᱭ ᱧᱟᱢ ᱞᱮᱱᱠᱷᱟᱱ ᱵᱟᱨ ᱵᱟᱨ ᱦᱮᱡ ᱜᱮ ᱞᱟᱹᱠᱛᱤ ᱢᱮᱱᱟᱜᱼᱟ, ᱟᱨ ᱵᱟᱝᱠᱷᱟᱱ ᱛᱚ ᱚᱣᱟᱪ ᱴᱟᱭᱤᱢ ᱵᱟᱵᱚᱱ ᱯᱮᱨᱮᱡ ᱫᱟᱲᱮᱭᱟᱜ ᱠᱟᱱᱟ᱾ ᱟᱯᱮ ᱠᱚᱣᱟᱜ ᱥᱟᱯᱳᱨᱴ ᱱᱤᱦᱟᱹᱛᱤ ᱫᱚᱨᱠᱟᱨ ᱠᱟᱱᱟ᱾ ᱟᱨ ᱠᱚᱢᱮᱱᱴ ᱛᱟᱵᱚᱱ ᱯᱮ᱾ ᱠᱚᱢᱮᱱᱴ ᱢᱟ ᱱᱤᱛ ᱫᱷᱟᱹᱵᱤᱡ ᱛᱮᱦᱚᱸ ᱵᱟᱝ ᱧᱩᱨ ᱟᱠᱟᱱ ᱛᱟᱵᱚᱱᱟ᱾ ᱟᱨ ᱞᱟᱭᱤᱠ ᱦᱚᱸ ᱞᱟᱭᱤᱠ ᱛᱚᱨᱟ ᱠᱟᱜ ᱯᱮ᱾ ᱥᱟᱶᱛᱮ ᱜᱟᱛᱮ ᱠᱚ, ᱪᱮᱫ ᱤᱧ ᱢᱮᱱ ᱛᱟᱵᱚᱱᱟ, ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱨᱚᱲ ᱠᱚᱯᱮ ᱟᱸᱡᱚᱢ ᱧᱟᱢ ᱮᱫᱟ ᱥᱮ ᱵᱟᱝ ᱦᱟᱸᱜ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱠᱚᱢᱮᱱᱴ ᱞᱮᱠᱷᱟᱱ ᱯᱮ ᱛᱟᱦᱚᱞᱮᱧ ᱵᱟᱲᱟᱭ ᱧᱟᱢ ᱠᱮᱭᱟ ᱡᱮ ᱤᱧᱟᱹᱜ ᱨᱚᱲ ᱟᱯᱮ ᱴᱷᱮᱱ ᱪᱟᱞᱟᱜ ᱠᱟᱱᱟ ᱥᱮ ᱵᱟᱝ᱾ ᱢᱟᱭᱤᱠ ᱢᱟ ᱱᱤᱛᱚᱜ ᱵᱟᱹᱧ ᱞᱟᱜᱟᱣ ᱠᱟᱫᱟ᱾ ᱯᱞᱮᱱ ᱵᱟᱹᱫᱽ ᱟᱞᱮᱭᱟᱜ ᱱᱚᱣᱟ ᱪᱮᱫ ᱠᱚ ᱞᱟᱹᱭᱟ, ᱰᱟᱦᱟᱨ ᱫᱷᱟᱨᱮᱧ ᱦᱮᱡ ᱟᱠᱟᱱᱟ, ᱥᱚᱲᱚᱠ ᱱᱚᱝᱠᱟ ᱛᱮᱜᱮ ᱦᱤᱡᱩᱜ ᱥᱮᱱᱚᱜ ᱰᱟᱦᱟᱨ ᱠᱟᱱᱟ᱾ ᱟᱨ ᱱᱚᱛᱮ ᱜᱮ ᱢᱟᱨᱠᱮᱴ ᱠᱚ ᱪᱟᱞᱟᱜ ᱟᱠᱚ, ᱦᱤᱡᱩᱜ ᱟᱠᱚ, ᱟᱞᱮ ᱠᱚᱦᱚᱸ ᱞᱮ ᱪᱟᱞᱟᱜᱼᱟ, ᱦᱤᱡᱩᱜ ᱟᱞᱮ᱾ ᱟᱨ ᱱᱚᱛᱮ ᱨᱮ ᱠᱟᱹᱴᱤᱡ ᱯᱳᱞ ᱢᱮᱱᱟᱜᱼᱟ ᱱᱚᱰᱮ, ᱚᱸᱰᱮ ᱜᱮ ᱦᱟᱸᱜ ᱢᱮᱱᱟᱧ ᱛᱟᱵᱚᱱᱟ᱾ ᱨᱚ ᱜᱟᱹᱰᱤ ᱠᱚ ᱯᱟᱨᱚᱢᱚᱜ ᱠᱟᱱᱟ, ᱨᱚ᱾ 15 ᱢᱤᱱᱤᱴ ᱦᱩᱭᱮᱱᱟ ᱜᱟᱛᱮ ᱠᱚ, ᱵᱟᱝ ᱯᱮ ᱞᱟᱭᱤᱵᱷ ᱮᱫ ᱛᱟᱵᱚᱱᱟ, ᱵᱟᱝ ᱯᱮ ᱠᱚᱢᱮᱱᱴ ᱮᱫ ᱛᱟᱵᱚᱱᱟ, ᱞᱟᱭᱤᱵᱷ ᱫᱚ ᱵᱟᱝ, ᱵᱟᱝ ᱯᱮ ᱠᱚᱢᱮᱱᱴ ᱮᱫ ᱛᱟᱵᱚᱱᱟ᱾ 15 ᱢᱤᱱᱤᱴ ᱦᱩᱭᱮᱱ ᱛᱟᱵᱚᱱᱟ ᱜᱟᱛᱮ ᱠᱚ, ᱟᱹᱰᱤ ᱢᱩᱥᱠᱤᱞ᱾ ᱠᱚᱢᱮᱱᱴ ᱜᱮ ᱵᱟᱝ ᱦᱮᱡ ᱞᱮᱱ ᱛᱟᱵᱚᱱᱟ, ᱟᱹᱰᱤ ᱫᱟᱭᱟ ᱜᱮ᱾ ᱡᱤᱭᱟᱹᱞ ᱡᱷᱟᱨᱱᱟ ᱚᱯᱷᱤᱥᱤᱭᱟᱞ᱾ 60, 60, 120᱾ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱫᱟᱭᱟ ᱠᱟᱛᱮ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱨ ᱦᱚᱲ ᱢᱟ ᱵᱟᱹᱱᱩᱜ ᱠᱚ ᱞᱮᱠᱟ ᱜᱤᱧ ᱧᱮᱞ ᱮᱫᱟ ᱱᱚᱰᱮ ᱢᱟ᱾ ᱮᱠ ᱦᱚᱲ ᱢᱚᱛᱮ ᱧᱮᱞ ᱨᱮ, ᱢᱤᱫ ᱦᱚᱲ ᱢᱚᱛᱮ ᱧᱮᱞ ᱨᱮ ᱟᱹᱰᱤ ᱢᱩᱥᱠᱤᱞ, ᱟᱹᱰᱤ ᱢᱩᱥᱠᱤᱞ, ᱟᱹᱰᱤ ᱫᱟᱭᱟ ᱜᱮ᱾ ᱦᱚᱲ ᱜᱮ ᱵᱟᱹᱱᱩᱜ ᱠᱚᱣᱟ, ᱠᱚᱢᱮᱱᱴ ᱜᱮ ᱵᱟᱠᱚ ᱠᱚᱢᱮᱱᱴ ᱞᱮᱫ ᱛᱟᱵᱚᱱᱟ᱾ 17 ᱢᱤᱱᱤᱴ ᱦᱩᱭᱮᱱ ᱛᱟᱵᱚᱱᱟ ᱜᱟᱛᱮ ᱠᱚ᱾ SMS Murmu. ᱟᱪᱪᱷᱟ, ᱥᱟᱱᱟᱢ ᱠᱚᱜᱮ ᱦᱟᱸᱜ ᱤᱧ ᱯᱟᱦᱴᱟ ᱠᱷᱚᱱᱟᱜ ᱤᱠᱟᱹᱧ ᱠᱷᱚᱡᱚᱜ ᱠᱟᱱᱟ᱾ ᱟᱹᱰᱤ ᱢᱩᱥᱠᱤᱞ, ᱤᱧ ᱢᱟ ᱟᱹᱴᱩᱯᱟᱹᱴᱩ ᱦᱟᱸᱜ ᱤᱧ ᱪᱟᱹᱞᱩ ᱠᱮᱫ ᱛᱟᱵᱚᱱᱟ ᱟᱨ ᱵᱟᱝ ᱤᱭᱟᱹᱜ ᱠᱟᱱ ᱛᱟᱦᱮᱸᱫ, ᱢᱮᱥᱮᱡᱽ ᱠᱚ ᱵᱟᱝ ᱥᱳᱜ ᱠᱟᱱ ᱛᱟᱦᱮᱸᱫ, ᱟᱹᱰᱤ ᱢᱩᱥᱠᱤᱞ ᱜᱮ᱾ ᱟᱨ ᱠᱚᱢᱮᱱᱴ ᱢᱟ ᱟᱹᱰᱤ ᱜᱟᱱ ᱜᱮ ᱦᱮᱡ ᱟᱠᱟᱱᱟ᱾ ᱥᱟᱹᱜᱩᱱ ᱢᱩᱨᱢᱩᱭ ᱡᱚᱦᱟᱨ ᱟᱠᱟᱫᱟ, ᱚᱠᱟᱛᱮᱢ ᱪᱟᱞᱟᱜ ᱠᱟᱱᱟ? ᱟᱪᱪᱷᱟ, ᱚᱠᱟ ᱛᱮᱦᱚᱸ ᱵᱟᱹᱧ ᱪᱟᱞᱟᱜ ᱠᱟᱱᱟ᱾ ᱥᱟᱹᱜᱩᱱ ᱢᱩᱨᱢᱩ ᱞᱟᱸᱫᱟᱭᱮᱫᱟᱭ᱾ ᱥᱟᱹᱜᱩᱱ ᱢᱩᱨᱢᱩ, ᱦᱟᱭ᱾ ᱡᱤᱭᱟᱹᱞ ᱡᱷᱟᱨᱱᱟ ᱚᱯᱷᱤᱥᱤᱭᱟᱞ, ᱡᱚᱦᱟᱨ ᱜᱮ ᱜᱚᱸᱥᱟᱭ, ᱡᱚᱦᱟᱨ ᱜᱚᱸᱥᱟᱭ ᱢᱟᱨᱟᱝ ᱵᱩᱨᱩ᱾ ᱡᱤᱭᱟᱹᱞ ᱡᱷᱟᱨᱱᱟ ᱚᱯᱷᱤᱥᱤᱭᱟᱞ, ᱜᱩᱰ ᱤᱵᱷᱤᱱᱤᱝ ᱫᱟᱫᱟ ᱦᱤᱞᱤ᱾ ᱟᱪᱪᱷᱟ, ᱡᱚᱦᱟᱨ ᱜᱮ, ᱞᱟᱭᱤᱠ ᱰᱟᱱ᱾ ᱟᱪᱪᱷᱟ, ᱳᱠᱮ ᱪᱤᱯ YT᱾ ᱟᱪᱪᱷᱟ, ᱡᱤᱭᱟᱹᱞ ᱡᱷᱟᱨᱱᱟ, ᱚᱠᱟᱨᱮ ᱫᱟᱫᱟ ᱟᱹᱰᱤ ᱥᱟᱯᱲᱟᱣ ᱠᱟᱛᱮᱫ? ᱚᱠᱟ ᱛᱮᱦᱚᱸ ᱵᱟᱝ ᱦᱟᱸᱜ᱾ ᱟᱪᱪᱷᱟ, ᱠᱚᱢᱮᱱᱴ ᱜᱮ ᱵᱟᱝ ᱧᱮᱞᱚᱜ ᱠᱟᱱᱟ ᱥᱮ ᱫᱟᱫᱟ? ᱦᱮᱸ, ᱥᱟᱹᱨᱤᱜᱮ ᱠᱚᱢᱮᱱᱴ ᱜᱮ ᱵᱟᱝ ᱧᱮᱞᱚᱜ ᱠᱟᱱ ᱛᱟᱦᱮᱸᱫ᱾ ᱟᱨ ᱦᱚᱸᱜᱼᱚᱭ ᱱᱤᱛ ᱫᱚ ᱟᱫᱚ ᱧᱮᱞᱚᱜ ᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱱᱤᱛᱚᱜ ᱟᱹᱰᱤ ᱜᱮ ᱢᱩᱥᱠᱤᱞ ᱛᱟᱦᱮᱸ ᱠᱟᱱᱟ᱾ SMS Murmu. ᱥᱳᱱᱟᱢᱟᱞᱟ ᱫᱟᱫᱟ, ᱤᱧᱟᱹᱜ ᱠᱚᱢᱮᱱᱴ ᱧᱮᱞ ᱢᱮ᱾ ᱟᱪᱪᱷᱟ, ᱱᱤᱛᱚᱜ ᱧᱮᱞᱚᱜ ᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱟᱹᱰᱤ ᱢᱩᱥᱠᱤᱞ ᱜᱮ ᱛᱟᱦᱮᱸ ᱠᱟᱱᱟ, ᱤᱧ ᱢᱟ ᱟᱹᱰᱤ ᱱᱤᱥᱪᱤᱱᱛᱟᱹᱧ ᱦᱤᱲᱤᱧ ᱞᱮᱫᱟ ᱦᱟᱸᱜ᱾ ᱟᱨ ᱜᱷᱟᱱᱮ ᱜᱷᱟᱱᱮ ᱦᱚᱸᱜᱼᱚ ᱱᱚᱝᱠᱟᱜ ᱠᱟᱱ ᱛᱟᱦᱮᱸᱫ, ᱰᱤᱥᱴᱟᱵ ᱮ ᱦᱟᱛᱟᱣᱮᱫ ᱛᱟᱦᱮᱸᱫ, ᱟᱨ ᱫᱟᱫᱟᱭ ᱯᱷᱳᱱ ᱠᱮᱫ ᱛᱮ ᱟᱹᱰᱤ᱾ ᱦᱮᱞᱳ, ᱡᱚᱦᱟᱨ ᱜᱮ᱾ ᱦᱮᱸ, ᱱᱤᱛᱚᱜ ᱫᱚ ᱧᱮᱞᱚᱜ ᱠᱟᱱᱟ᱾ ᱚᱠᱟᱨᱮ ᱢᱮᱱᱟᱢᱟ? ᱱᱤᱛᱚᱜ ᱫᱚ ᱚᱠᱟ ᱨᱮᱦᱚᱸ ᱵᱟᱹᱱᱩᱜ ᱤᱧᱟ, ᱱᱚᱛᱮ ᱨᱮ ᱦᱟᱸᱜ ᱢᱮᱱᱟᱧ ᱛᱟᱵᱚᱱᱟ᱾ ᱱᱚᱛᱮ ᱨᱮ ᱱᱟᱥᱮᱱᱟᱜ ᱴᱟᱭᱤᱢ ᱯᱟᱥ ᱞᱮᱠᱟ ᱟᱰᱰᱟ ᱢᱟᱨᱟᱣ ᱤᱧ ᱦᱮᱡ ᱟᱠᱟᱱ ᱛᱟᱵᱚᱱᱟ᱾ ᱟᱹᱰᱤ ᱢᱩᱥᱠᱤᱞ ᱜᱮ ᱛᱟᱦᱮᱸ ᱠᱟᱱᱟ, ᱟᱹᱰᱤ ᱤᱧ ᱢᱟ ᱱᱤᱥᱪᱤᱱᱛᱟᱹ ᱤᱧ ᱛᱤᱸᱜᱩ ᱛᱟᱦᱮᱸ ᱠᱟᱱᱟ᱾ ᱟᱹᱰᱤ ᱠᱚᱢᱮᱱᱴ ᱢᱟ ᱟᱹᱰᱤ ᱜᱟᱱ ᱜᱮ ᱦᱮᱡ ᱟᱠᱟᱱᱟ᱾ ᱟᱨ ᱟᱹᱰᱤ ᱢᱩᱥᱠᱤᱞ, ᱟᱹᱰᱤ ᱢᱩᱥᱠᱤᱞ, ᱟᱹᱰᱤ ᱠᱚᱢᱮᱱᱴ ᱵᱩᱡᱽ ᱫᱩᱧ ᱵᱩᱡᱮᱫ ᱛᱟᱦᱮᱸᱫ᱾ ᱟᱨ ᱱᱤᱛᱚᱜ ᱫᱚ ᱴᱷᱤᱠ ᱜᱮᱭᱟ, ᱱᱤᱛ ᱢᱟ ᱠᱚᱢᱮᱱᱴ ᱦᱤᱡᱩᱜ ᱠᱟᱱ ᱛᱟᱵᱚᱱᱟ, ᱥᱟᱱᱟᱢ ᱠᱚᱜᱮ ᱤᱠᱟᱹᱧ ᱠᱷᱚᱡᱚᱜ ᱠᱟᱱᱟ᱾ ᱟᱨ ᱟᱹᱰᱤ ᱢᱩᱥᱠᱤᱞ ᱛᱮ ᱦᱟᱸᱜ ᱫᱟᱫᱟ ᱯᱟᱞᱮᱱ ᱱᱤᱝᱠᱟᱹ ᱨᱮᱜᱮ ᱦᱟᱸᱜ ᱤᱧ ᱦᱤᱲᱤᱧ ᱮᱢᱟᱱ ᱞᱮᱫᱟ ᱟᱹᱰᱤ᱾ ᱟᱨ ᱱᱤᱛᱚᱜ ᱠᱚᱢᱮᱱᱴ ᱛᱟᱵᱚᱱ ᱯᱮ, ᱡᱟᱦᱟᱸᱭ ᱠᱚᱯᱮ ᱠᱚᱢᱮᱱᱴ ᱨᱮ ᱞᱮᱫ ᱛᱟᱦᱮᱸᱫ, ᱱᱤᱛᱚᱜ ᱫᱚᱦᱲᱟ ᱛᱮ ᱠᱚᱢᱮᱱᱴ ᱛᱟᱵᱚᱱ ᱯᱮ ᱦᱟᱸᱜ᱾ ᱟᱹᱰᱤ ᱢᱩᱥᱠᱤᱞ ᱜᱮ ᱛᱟᱦᱮᱸ ᱠᱟᱱᱟ᱾ ᱫᱟᱫᱟᱭ ᱯᱷᱳᱱ ᱠᱮᱫ ᱛᱮ ᱟᱹᱰᱤ ᱱᱟᱯᱟᱭᱮᱱᱟ ᱦᱟᱸᱜ᱾ ᱟᱨ ᱱᱤᱛ ᱫᱚ ᱦᱤᱡᱩᱜ ᱠᱟᱱᱟ, ᱦᱮᱞᱳ ᱡᱚᱦᱟᱨ ᱵᱚᱭᱦᱟ, ᱱᱤᱛ ᱴᱷᱤᱠ ᱜᱮᱭᱟ᱾ ᱢᱩᱪᱟᱹᱫ ᱨᱮ ᱢᱮᱱᱟᱜᱼᱟ ᱥᱟᱱᱛᱤ ᱴᱩᱰᱩ ᱚᱯᱷᱤᱥᱤᱭᱟᱞ, ᱚᱠᱟᱨᱮ ᱢᱮᱱᱟᱢᱟ ᱵᱚᱭᱦᱟ? ᱚᱠᱟ ᱨᱮᱦᱚᱸ ᱵᱟᱝ ᱦᱟᱸᱜ, ᱱᱚᱛᱮ ᱨᱮᱜᱮ ᱟᱞᱮᱭᱟᱜ ᱰᱟᱦᱟᱨ ᱥᱮᱫ ᱨᱮᱜᱮ ᱦᱟᱸᱜ ᱢᱮᱱᱟᱧ ᱛᱟᱵᱚᱱᱟ᱾ ᱟᱨ ᱛᱩᱭᱩ ᱫᱚᱢᱮ ᱠᱚ ᱨᱟᱜ ᱫᱟᱠᱚ᱾ ᱦᱮᱸ, ᱱᱤᱛ ᱫᱚ ᱦᱤᱡᱩᱜ ᱠᱟᱱᱟ᱾ ᱢᱟ ᱟᱫᱚ ᱠᱚᱢᱮᱱᱴ ᱛᱟᱵᱚᱱ ᱯᱮ ᱦᱟᱸᱜ᱾ ᱟᱹᱰᱤ ᱢᱩᱥᱠᱤᱞ ᱜᱤᱧ ᱵᱩᱡᱷᱟᱹᱣ ᱠᱟᱫᱟ, ᱦᱤᱲᱤᱧ ᱩᱛᱟᱹᱨ ᱞᱤᱫᱟᱹᱧ ᱥᱟᱹᱨᱤ ᱥᱟᱹᱨᱤ ᱜᱮ ᱦᱟᱸᱜ᱾ ᱟᱨ ᱪᱮᱠ ᱢᱟ ᱪᱮᱫ ᱜᱷᱟᱱᱮ ᱜᱷᱟᱱᱮ ᱪᱤᱠᱟᱹᱜ ᱠᱟᱱ ᱛᱟᱦᱮᱸᱫ ᱪᱚ, ᱟᱨᱚ ᱱᱤᱛᱚᱜ ᱫᱚ ᱴᱷᱤᱠ ᱜᱮᱭᱟ᱾ ᱤᱧ ᱫᱚ ᱚᱯᱷᱤᱥ ᱨᱮᱜᱮ ᱢᱮᱱᱟᱧᱟ᱾ ᱟᱪᱪᱷᱟ, ᱱᱤᱛ ᱦᱚᱸ ᱚᱯᱷᱤᱥ ᱠᱷᱚᱱᱟᱜ ᱟᱹᱣᱨᱤ? ᱟᱪᱪᱷᱟ, ᱨᱚᱲ ᱯᱮ ᱟᱸᱡᱚᱢ ᱧᱟᱢ ᱮᱫᱟ ᱥᱮ ᱵᱟᱝ? ᱡᱤᱭᱟᱹᱞ ᱡᱷᱟᱨᱱᱟ ᱚᱯᱷᱤᱥᱤᱭᱟᱞ, ᱤᱧᱟᱹᱜ ᱨᱚᱲ ᱟᱸᱡᱚᱢ ᱪᱟᱞᱟᱜ ᱠᱟᱱᱟ ᱛᱚ? ᱚᱯᱷᱤᱥ ᱨᱮᱜᱮ ᱢᱮᱱᱟᱢᱟ? ᱟᱨ ᱪᱷᱩᱴᱤ ᱴᱟᱭᱤᱢ ᱯᱟᱞᱮᱱ ᱦᱩᱭ ᱜᱚᱫᱚᱜ ᱠᱟᱱᱟ, ᱟᱨ ᱵᱮᱥᱤ ᱜᱷᱟᱹᱲᱤ ᱦᱟᱸᱜ ᱡᱟᱹᱥᱛᱤ ᱴᱟᱭᱤᱢ ᱫᱚ ᱵᱟᱹᱱᱩᱜᱼᱟ᱾ ᱦᱚᱸ, ᱟᱸᱡᱚᱢᱚᱜ ᱠᱟᱱᱟ᱾ ᱟᱪᱪᱷᱟ, ᱴᱷᱤᱠ ᱜᱮᱭᱟ᱾ ᱟᱨᱚ ᱠᱚᱢᱮᱱᱴ ᱛᱟᱵᱚᱱ ᱯᱮ᱾ ᱠᱚᱢᱮᱱᱴ ᱦᱟᱸᱜ ᱤᱭᱟᱹ ᱞᱮᱱ ᱛᱟᱦᱮᱸᱫ, ᱪᱮᱫ ᱠᱚ ᱞᱟᱹᱭᱟ ᱠᱚ, ᱵᱚᱱᱫ, ᱤᱧ ᱴᱷᱮᱱ ᱵᱟᱭ ᱥᱳᱜ ᱠᱟᱱ ᱛᱟᱦᱮᱸᱫ ᱠᱚᱢᱮᱱᱴ᱾ ᱱᱤᱛ ᱫᱚ ᱴᱷᱤᱠ ᱜᱮᱭᱟ᱾ ᱦᱮᱸ, ᱠᱟᱞᱟᱨ ᱞᱮᱱᱟ ᱢᱮᱱᱛᱮ, ᱚ, ᱠᱚᱞᱟᱨ ᱞᱮᱱᱟ ᱢᱮᱱᱛᱮ ᱵᱚᱴᱚᱱ ᱞᱟᱲᱟᱣ ᱢᱮ ᱵᱚᱭᱦᱟ᱾ ᱟᱪᱪᱷᱟ᱾ ᱦᱮᱸ, ᱱᱤᱛ ᱢᱟ ᱱᱚᱝᱠᱟᱧ ᱥᱟᱵ ᱞᱮᱠᱷᱟᱱ ᱜᱮ ᱴᱷᱤᱠᱚᱜᱼᱟ᱾ ᱛᱟᱨᱯᱚᱨ ᱟᱨᱥᱟᱞ ᱦᱚᱸ, ᱟᱨᱥᱟᱞᱴᱟᱜ ᱵᱮᱲᱟ ᱦᱚᱸ ᱱᱚᱛᱮ ᱠᱷᱚᱱᱟᱜ ᱫᱚ ᱯᱩᱨᱟᱹᱭ ᱦᱟᱹᱥᱩᱨ ᱩᱛᱟᱹᱨ ᱟᱠᱟᱱᱟᱭ᱾ ᱱᱚᱜᱼᱚᱭ ᱱᱚᱛᱮ ᱠᱷᱚᱱᱟᱜ᱾ ᱟᱨ ᱱᱤᱛᱚᱜ ᱢᱟ ᱟᱯᱪᱷᱟ ᱦᱚᱸ ᱟᱯᱪᱷᱟ ᱜᱚᱫᱚᱜ ᱠᱟᱱᱟ ᱟᱹᱰᱤ ᱜᱮ᱾ ᱩᱯᱷ, ᱟᱨᱚ ᱪᱮᱫ ᱠᱚᱪᱚ ᱦᱟᱸᱜ᱾ ᱱᱚᱨᱢᱟᱞ ᱰᱨᱤᱢ ᱥᱟᱫᱟ᱾ ᱱᱤᱛᱚᱜ ᱴᱷᱤᱠ ᱜᱮᱭᱟ᱾ ᱥᱟᱱᱛᱤ ᱦᱤᱞᱤ ST ᱫᱟᱫᱟ, ᱡᱚᱦᱟᱨ ᱜᱮ᱾ ᱟᱪᱪᱷᱟ, ᱡᱚᱦᱟᱨ ᱜᱮ᱾ ᱱᱤᱛ, ᱦᱮᱸ, ᱱᱤᱛ ᱢᱟ ᱴᱷᱤᱠ ᱜᱮᱭᱟ᱾ ᱵᱮᱲᱟ ᱦᱚᱸᱭ ᱦᱟᱹᱥᱩᱨ ᱩᱛᱟᱹᱨ ᱟᱠᱟᱱᱟ ᱦᱟᱸᱜ᱾ ᱱᱤᱛ ᱫᱚ ᱴᱷᱤᱠ ᱜᱮᱭᱟ᱾ ᱡᱚᱦᱟᱨ ᱜᱮ ᱡᱷᱟᱨᱱᱟ ᱵᱤᱴᱤ, ᱥᱟᱱᱛᱤ ᱴᱩᱰᱩ ᱚᱯᱷᱤᱥᱤᱭᱟᱞ ᱠᱷᱚᱱᱟᱜ ᱦᱮᱡ ᱟᱠᱟᱱᱟ᱾ ᱡᱚᱦᱟᱨ ᱜᱮ ᱥᱟᱱᱛᱤ, ᱡᱚᱦᱟᱨ ᱜᱮ ᱡᱷᱟᱨᱱᱟ ᱵᱤᱴᱤ᱾ ᱟᱪᱪᱷᱟ, ᱟᱨᱮ ᱠᱚᱢᱮᱱᱴ ᱛᱟᱵᱚᱱ ᱯᱮ ᱦᱟᱸᱜ, ᱟᱹᱰᱤ ᱢᱩᱥᱠᱤᱞ ᱜᱮ᱾ ᱫᱟᱫᱟ ᱵᱟᱭ ᱯᱷᱳᱱ ᱞᱮᱠᱷᱟᱱ ᱥᱟᱹᱨᱤ ᱜᱮ ᱤᱧ ᱢᱟᱧ ᱦᱤᱲᱤᱧ ᱠᱟᱫᱟ᱾ ᱟᱨ ᱠᱚᱢᱮᱱᱴ ᱠᱚᱢᱮᱱᱴ ᱜᱮ ᱥᱩᱫᱷᱩᱧ ᱞᱟᱹᱭᱫᱟ, ᱠᱚᱢᱮᱱᱴ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱱᱚᱰᱮ ᱫᱚ ᱵᱟᱹᱧ ᱪᱮᱠ ᱞᱮᱫᱟ ᱦᱟᱸᱜ, ᱟᱹᱰᱤ ᱪᱤᱠᱟᱹᱜ ᱠᱟᱱᱟ ᱢᱟᱡᱷᱮ ᱢᱟᱡᱷᱮ᱾ ᱮᱱᱟᱝ ᱥᱮᱛᱟᱜ ᱦᱚᱸ ᱢᱤᱫ ᱫᱷᱟᱣ ᱚᱱᱠᱟ ᱠᱟᱛᱮᱧ ᱵᱚᱱᱫᱚ ᱠᱮᱫᱟ᱾ ᱯᱷᱟᱥᱴ ᱥᱮᱛᱟᱜ ᱨᱮ ᱢᱤᱫ ᱫᱷᱟᱣ ᱤᱧ ᱪᱟᱹᱞᱩ ᱞᱮᱫᱟ, ᱟᱨ 9ᱴᱟ ᱫᱤᱠᱮ ᱫᱚᱦᱲᱟ ᱛᱮ ᱟᱨᱦᱚᱸ ᱤᱭᱟᱹ ᱦᱩᱭ ᱟᱠᱟᱱᱟ᱾ ᱜᱟᱹᱰᱤ ᱠᱚ ᱪᱟᱞᱟᱜ ᱠᱟᱱᱟ᱾ ᱟᱨ ᱱᱚᱝᱠᱟᱱ ᱡᱟᱭᱜᱟ ᱨᱮ ᱢᱮᱱᱟᱧ ᱛᱟᱵᱚᱱᱟ, ᱱᱚᱛᱮ ᱠᱷᱚᱱᱟᱜ ᱫᱚ ᱰᱟᱦᱟᱨ ᱟᱞᱮ ᱥᱮᱫ ᱪᱟᱞᱟᱣ ᱠᱟᱱᱟ, ᱟᱨ ᱱᱚᱝᱠᱟᱛᱮ ᱱᱚᱛᱮ ᱫᱚ ᱦᱟᱸᱜ ᱢᱟᱨᱠᱮᱴ ᱥᱮᱫ ᱪᱟᱞᱟᱜᱼᱟ, ᱚᱱᱛᱮ ᱦᱚᱲ ᱠᱚ ᱦᱤᱡᱩᱜ ᱥᱮᱱᱚᱜ ᱠᱟᱱᱟ ᱠᱚ᱾ ᱟᱨ ᱤᱧ ᱫᱚ ᱚᱠᱟ ᱛᱮᱦᱚᱸ ᱵᱟᱹᱧ ᱪᱟᱞᱟᱜ ᱠᱟᱱᱟ, ᱮᱢᱱᱤ ᱜᱮ ᱱᱚᱛᱮ ᱦᱟᱸᱜ ᱴᱟᱭᱤᱢ ᱯᱟᱥ ᱞᱮᱠᱟᱧ ᱦᱮᱡ ᱞᱮᱱ ᱛᱟᱵᱚᱱᱟ᱾ ᱦᱟᱯᱮ ᱫᱟᱫᱟ, BM ᱫᱟᱫᱟ ᱞᱟᱭᱤᱵᱷ ᱨᱮᱭ ᱦᱮᱡ ᱟᱠᱟᱱᱟ, ᱟᱡ ᱴᱷᱮᱱ ᱥᱮᱱ ᱠᱟᱛᱮᱧ ᱦᱤᱡᱩᱜ ᱠᱟᱱᱟ᱾ ᱟᱪᱪᱷᱟ, ᱴᱷᱤᱠ ᱜᱮᱭᱟ, ᱥᱮᱱ ᱠᱟᱛᱮ ᱦᱤᱡᱩᱜ ᱛᱟᱵᱚᱱ ᱢᱮ ᱦᱟᱸᱜ᱾ ᱤᱧ ᱦᱚᱸ ᱡᱟᱹᱥᱛᱤ ᱴᱟᱭᱤᱢ ᱫᱚ ᱦᱟᱸᱜ ᱵᱟᱹᱧ ᱛᱟᱦᱮᱱᱟ ᱱᱚᱛᱮ, ᱵᱮᱲᱟ ᱢᱟᱭ ᱦᱟᱹᱥᱩᱨ ᱩᱛᱟᱹᱨ ᱟᱠᱟᱱᱟᱭ᱾ ᱱᱚᱛᱮ ᱠᱷᱚᱱᱟᱜ ᱚᱱᱮ ᱟᱨᱟᱜ ᱜᱮ ᱧᱮᱞᱚᱜ ᱠᱟᱱᱟ, ᱦᱟᱹᱥᱩᱨ ᱩᱛᱟᱹᱨ ᱟᱠᱟᱱᱟᱭ ᱦᱟᱸᱜ᱾ ᱛᱤᱱ ᱜᱷᱟᱹᱲᱤᱧ ᱛᱟᱦᱮᱱᱟ ᱦᱟᱸᱜ, ᱛᱤᱱ ᱜᱷᱟᱹᱲᱤᱧ ᱧᱮᱧᱟᱢᱚᱜᱼᱟ, ᱩᱱ ᱜᱷᱟᱹᱲᱤᱧ ᱛᱟᱦᱮᱱᱟ᱾ ᱟᱨ ᱪᱮᱫ ᱮᱢ ᱪᱤᱠᱟᱹᱭᱮᱫᱟ ᱵᱚᱭᱦᱟ? ᱞᱟᱹᱭ ᱢᱮ᱾ ᱱᱤᱛᱚᱜ ᱢᱟ ᱪᱮᱫ ᱦᱚᱸ ᱵᱟᱹᱧ ᱪᱤᱠᱟᱹᱭᱮᱫᱟ, ᱮᱢᱱᱤ ᱫᱚᱨᱠᱟᱨ ᱜᱤᱧ ᱪᱟᱣ ᱞᱮᱱ ᱛᱟᱦᱮᱸᱫ ᱢᱟᱨᱠᱮᱴ ᱥᱮᱫ᱾ ᱢᱟᱨᱠᱮᱴ ᱥᱮᱱᱟᱜ ᱤᱧ ᱥᱟᱨᱟᱣ ᱟᱹᱜᱩ ᱠᱮᱫ ᱛᱮ ᱟᱫᱚᱧ ᱵᱷᱟᱹᱵᱤ ᱠᱮᱫᱟ ᱡᱮ ᱱᱚᱛᱮ ᱨᱮ ᱠᱟᱹᱴᱤᱡ ᱞᱟᱭᱤᱵᱷ ᱤᱧ ᱪᱟᱹᱞᱩᱭᱟ᱾ ᱟᱨ ᱞᱟᱭᱤᱵᱷ ᱢᱟ ᱚᱱᱮ ᱚᱱᱠᱟ ᱠᱚᱢᱮᱱᱴ ᱵᱟᱝ, ᱤᱧ ᱜᱮ ᱚᱱᱟ ᱵᱚᱴᱚᱱ ᱴᱟᱜ ᱤᱭᱟᱹᱭᱮᱱᱟ, ᱚᱴᱳᱢᱮᱴᱤᱠ ᱞᱟᱭᱤᱵᱷ ᱪᱟᱹᱞᱩ ᱞᱮᱠᱷᱟᱱ ᱜᱮ ᱚᱱᱟ ᱫᱚ ᱚᱱ ᱠᱚᱜ ᱛᱟᱦᱮᱸᱫ, ᱟᱨ ᱱᱤᱛᱚᱜ ᱢᱟ ᱵᱚᱱᱫ ᱛᱟᱦᱮᱸ ᱠᱟᱱᱟ᱾ ᱫᱟᱫᱟᱢ ᱞᱟᱹᱭ ᱠᱮᱫ ᱛᱮ ᱦᱟᱸᱜ ᱤᱧ ᱵᱟᱲᱟᱭ ᱧᱟᱢ ᱠᱮᱫᱟ, ᱵᱟᱝᱠᱷᱟᱱ ᱤᱧ ᱢᱟ ᱚᱱᱠᱟ ᱨᱮᱜᱮ ᱦᱟᱸᱜ ᱤᱧ ᱦᱤᱲᱤᱧ ᱮᱢᱟᱱ ᱞᱮᱫᱟ ᱛᱟᱦᱮᱸ᱾ ᱟᱨ ᱱᱚᱣᱟ ᱫᱚ ᱟᱞᱮ ᱱᱚᱛᱮ ᱠᱷᱚᱱᱟᱜ ᱚᱱᱛᱮᱧ ᱪᱟᱞᱟᱣ ᱞᱮᱱ ᱛᱟᱵᱚᱱᱟ, ᱚᱱᱛᱮ ᱫᱚ ᱟᱞᱮᱭᱟᱜ ᱢᱟᱨᱠᱮᱴ ᱠᱟᱱ ᱛᱟᱞᱮᱭᱟ᱾ ᱩᱱᱠᱩ ᱦᱚᱲ ᱠᱚ ᱪᱟᱞᱟᱜ ᱠᱟᱱᱟ ᱠᱚ ᱦᱟᱱᱮ ᱦᱟᱱᱛᱮ, ᱟᱨ ᱚᱱᱟ ᱫᱚ ᱵᱤᱨ ᱠᱟᱱᱟ, ᱯᱩᱨᱟᱹᱴᱟ ᱜᱮ ᱵᱤᱨ ᱠᱟᱱᱟ᱾ ᱟᱨ ᱚᱱᱛᱮ ᱠᱷᱚᱱᱟᱜ ᱜᱤᱧ ᱨᱩᱣᱟᱹᱲ ᱦᱮᱡ ᱮᱱᱛᱮ ᱟᱫᱚ ᱱᱚᱰᱮ ᱫᱚ ᱦᱟᱸᱜ ᱮᱢᱱᱤ ᱥᱤᱛᱩᱝ ᱫᱤᱱ ᱠᱚᱨᱮ ᱦᱟᱸᱜ ᱱᱚᱰᱮ ᱫᱚ ᱫᱩᱲᱩᱵ ᱵᱟᱲᱟ ᱦᱩᱭᱩᱜᱼᱟ᱾ ᱦᱚᱸᱜᱼᱚ ᱱᱚᱣᱟ ᱡᱟᱭᱜᱟ ᱨᱮᱫᱚ ᱯᱳᱞᱳ, ᱟᱨ ᱦᱚᱸᱜᱼᱚᱭ ᱨᱟᱹᱯᱩᱫ ᱨᱟᱹᱯᱩᱫ ᱥᱟᱭᱠᱮᱞ ᱛᱤᱧ, ᱦᱮᱸ, ᱨᱟᱹᱯᱩᱫ ᱥᱟᱭᱠᱮᱞ ᱛᱤᱧ, ᱴᱤᱭᱩ ᱠᱚ ᱛᱚᱞ ᱢᱮᱱᱟᱜᱼᱟ ᱛᱟᱭᱱᱚᱢ ᱨᱮ᱾ ᱟᱨ ᱱᱚᱣᱟ ᱠᱚᱨᱮ ᱫᱚ ᱵᱟᱹᱭᱦᱟᱹᱲ ᱠᱟᱱᱟ, ᱱᱚᱣᱟ ᱠᱚᱨᱮ ᱫᱚ ᱦᱩᱲᱩ ᱪᱟᱥ ᱠᱚ ᱦᱩᱭᱩᱜᱼᱟ᱾ ᱱᱚᱣᱟ ᱠᱚᱨᱮ ᱫᱚ ᱟᱨ ᱠᱤᱪᱷᱩ ᱫᱤᱱ ᱠᱷᱟᱱ ᱜᱮ ᱚᱱᱟ ᱠᱚᱨᱮ ᱫᱚ ᱫᱟᱜ ᱠᱚ ᱮᱢ ᱠᱟᱫᱟ ᱠᱚ᱾ ᱠᱤᱪᱷᱩ ᱫᱤᱱ ᱛᱟᱭᱱᱚᱢ ᱠᱷᱟᱱ ᱜᱮ ᱦᱟᱸᱜ ᱱᱚᱣᱟ ᱠᱚᱨᱮ ᱫᱚᱠᱚ ᱥᱤᱭᱟᱠᱚ, ᱫᱟᱜ ᱠᱚ ᱮᱢᱟᱠᱚ, ᱛᱟᱨᱯᱚᱨ ᱨᱚᱦᱚᱭ ᱨᱮᱱᱟᱜ ᱠᱟᱹᱢᱤ ᱠᱚᱦᱚᱸ ᱮᱦᱚᱵ ᱜᱚᱫᱚᱜᱼᱟ᱾ ᱱᱚᱣᱟ ᱢᱟᱴᱷ ᱨᱮᱦᱚᱸ ᱯᱩᱨᱟᱹᱴᱟ ᱜᱮᱠᱚ ᱨᱚᱦᱚᱭᱟᱠᱚ᱾ ᱛᱤᱱ ᱢᱟᱨᱟᱝ ᱯᱷᱟᱸᱠ ᱧᱮᱞᱚᱜ ᱠᱟᱱᱟ, ᱦᱚᱸᱜᱼᱚᱭ ᱯᱩᱨᱟᱹᱴᱟ ᱜᱮᱠᱚ ᱨᱚᱦᱚᱭᱟᱠᱚ, ᱦᱩᱲᱩ ᱠᱚ ᱨᱚᱦᱚᱭᱟᱠᱚ᱾ ᱟᱨ ᱟᱞᱮ ᱫᱚ ᱱᱚᱣᱟ ᱢᱟᱴᱷ ᱨᱮᱫᱚ ᱦᱟᱸᱜ ᱵᱟᱝᱞᱮ ᱨᱚᱦᱚᱭᱟ᱾ ᱟᱞᱮ ᱫᱚ ᱦᱟᱱᱟ ᱫᱷᱟᱨᱮᱱᱟᱜ, ᱟᱞᱮ ᱟᱹᱛᱩ ᱠᱷᱚᱱᱟᱜ ᱦᱟᱱᱟ ᱫᱷᱟᱨᱮᱱᱟᱜ ᱢᱟᱴᱷ ᱨᱮ ᱨᱚᱦᱚᱭᱟᱞᱮ᱾ ᱟᱨ ᱱᱚᱰᱮ ᱫᱚ ᱦᱟᱸᱜ ᱨᱟᱵᱟᱝ ᱫᱤᱱ ᱦᱚᱛᱮᱡ ᱛᱮ ᱱᱤᱛᱚᱜ ᱵᱟᱹᱱᱩᱜ ᱠᱚᱣᱟ᱾ ᱟᱨ ᱵᱟᱝᱠᱷᱟᱱ ᱱᱚᱰᱮ ᱫᱚ ᱟᱰᱰᱟ ᱞᱮᱠᱟᱛᱮ ᱦᱟᱸᱜ ᱟᱹᱰᱤᱜᱟᱱ ᱯᱷᱨᱤ ᱯᱷᱟᱭᱟᱨ ᱜᱤᱫᱽᱨᱟᱹ ᱠᱚᱠᱚ ᱛᱟᱦᱮᱱᱟᱠᱚ ᱱᱚᱰᱮ ᱫᱚ᱾ ᱱᱤᱛ ᱢᱟ ᱟᱨᱦᱚᱸ ᱜᱚᱱᱰᱚᱜᱳᱞ ᱮᱱᱟ᱾ ᱯᱷᱨᱤ ᱯᱷᱟᱭᱟᱨ ᱜᱤᱫᱽᱨᱟᱹ ᱠᱚᱠᱚ ᱛᱟᱦᱮᱱᱟᱠᱚ᱾ ᱪᱤᱞᱤ ᱠᱚ ᱫᱟᱫᱟ? ᱪᱤᱞᱤ ᱦᱚᱸ ᱵᱟᱝ ᱦᱟᱸᱜ᱾ ᱟᱨ ᱫᱚᱢᱮ ᱠᱮᱢᱨᱟᱧ ᱞᱟᱲᱟᱣ ᱦᱚᱪᱚᱭᱮᱫ ᱛᱟᱵᱚᱱᱟ᱾ ᱛᱤ ᱨᱮ ᱥᱟᱵ ᱞᱮᱠᱷᱟᱱ ᱥᱮ ᱦᱚᱸᱜᱼᱚ ᱱᱚᱝᱠᱟ ᱜᱮ ᱫᱚᱢᱮ ᱞᱟᱲᱟᱜᱼᱟ᱾ ᱪᱤᱞᱤ ᱦᱚᱸ ᱵᱟᱝ, ᱢᱟᱨᱠᱮᱴ ᱥᱮᱫ ᱤᱧ ᱪᱟᱞᱟᱣ ᱞᱮᱱᱟ᱾ ᱢᱟᱨᱠᱮᱴ ᱥᱮᱫ ᱠᱷᱚᱱᱟᱜ ᱦᱚᱸᱜᱼᱚᱭ ᱨᱩᱣᱟᱹᱲ ᱚᱠᱛᱚ ᱜᱮ ᱢᱟᱨᱠᱮᱴ ᱠᱟᱹᱴᱤᱡ ᱫᱚᱨᱠᱟᱨ ᱛᱟᱦᱮᱸ ᱠᱟᱱᱟ᱾ ᱢᱟᱨᱠᱮᱴ ᱠᱷᱚᱱᱟᱜ ᱜᱤᱧ ᱨᱩᱣᱟᱹᱲ ᱮᱱᱟ᱾ ᱟᱨ ᱵᱷᱟᱹᱵᱤ ᱠᱤᱫᱟᱹᱧ ᱠᱟᱹᱴᱤᱡ ᱞᱟᱭᱤᱵᱷ ᱤᱧ ᱪᱟᱹᱞᱩᱭᱟ ᱱᱚᱛᱮ ᱨᱮ᱾ ᱟᱨ ᱞᱟᱭᱤᱵᱷ ᱢᱟᱧ ᱪᱟᱹᱞᱩ ᱠᱮᱫᱟ, ᱪᱟᱹᱞᱩ ᱠᱮᱫᱟ, ᱥᱳᱱᱟ ᱵᱚᱭᱦᱟ ᱵᱟᱹᱦᱤ ᱦᱟᱛᱟᱣ ᱢᱮ᱾ ᱟᱪᱪᱷᱟ, ᱵᱟᱭᱤᱠ ᱢᱟ ᱚᱲᱟᱜ ᱨᱮᱦᱚᱸ ᱢᱮᱱᱟᱜᱼᱟ ᱢᱤᱫᱴᱟᱝ ᱫᱚ, ᱟᱨ ᱵᱟᱭᱤᱠ ᱫᱚ ᱦᱟᱛᱟᱣ ᱫᱚ ᱦᱟᱛᱟᱣ ᱦᱩᱭᱩᱜ ᱜᱮᱭᱟ ᱛᱟᱭᱱᱚᱢ ᱧᱚᱜ ᱛᱮᱜᱮ᱾ ᱟᱨ ᱢᱮᱱᱟᱜ ᱫᱚ ᱢᱮᱱᱟᱜᱼᱟ ᱚᱲᱟᱜ ᱨᱮᱦᱚᱸ, ᱟᱨᱡᱮᱱᱴᱤ ᱠᱟᱹᱢᱤ ᱞᱟᱹᱜᱤᱫ ᱛᱮᱫᱚ ᱦᱟᱸᱜ ᱢᱮᱱᱟᱜᱼᱟ᱾ ᱥᱯᱞᱮᱱᱰᱟᱨ, ᱦᱳᱱᱰᱟ ᱨᱮᱱᱟᱜ ᱥᱯᱞᱮᱱᱰᱟᱨ ᱠᱟᱱᱟ, ᱢᱮᱱᱟᱜᱼᱟ ᱚᱲᱟᱜ ᱨᱮᱦᱚᱸ᱾ ᱟᱫᱚ ᱤᱧ ᱢᱟ ᱥᱟᱭᱠᱮᱞ ᱛᱮᱜᱮ ᱦᱟᱸᱜ ᱫᱚᱢᱮ ᱚᱱᱠᱟᱱᱟᱜ ᱞᱟᱹᱠᱛᱤ ᱠᱚᱦᱚᱸ ᱵᱟᱹᱱᱩᱜ ᱛᱤᱧᱟᱹ, ᱵᱟᱭᱤᱠ ᱢᱟᱱᱮ ᱥᱩᱱᱩᱢ ᱠᱚᱦᱚᱸ᱾ ᱟᱫᱚ ᱚᱱᱠᱟ ᱨᱳᱡᱽᱜᱟᱨ ᱛᱟᱦᱮᱸ ᱞᱮᱱᱠᱷᱟᱱ ᱦᱟᱛᱟᱣ ᱢᱟ ᱦᱟᱛᱟᱣ ᱦᱩᱭᱩᱜ ᱜᱮᱭᱟ ᱦᱟᱸᱜ᱾ ᱟᱫᱚ ᱱᱤᱛᱚᱜ ᱫᱚ ᱦᱟᱸᱜ ᱟᱯᱟᱛᱚᱛᱚ ᱠᱟᱹᱢᱤ ᱪᱟᱞᱟᱣ ᱞᱮᱠᱟ ᱫᱚ ᱦᱟᱸᱜ ᱢᱮᱱᱟᱜ ᱜᱮᱭᱟ ᱚᱲᱟᱜ ᱨᱮ, ᱢᱤᱫᱴᱟᱝ ᱢᱮᱱᱟᱜᱼᱟ, ᱤᱱᱟᱹ ᱛᱮᱜᱮ ᱦᱟᱸᱜ ᱟᱨᱡᱮᱱᱴ ᱠᱟᱹᱢᱤ ᱠᱚᱨᱮ ᱫᱚ ᱦᱟᱸᱜ ᱩᱰᱩᱠ ᱵᱟᱲᱟ ᱦᱩᱭᱩᱜ ᱜᱮᱭᱟ᱾ ᱟᱨ ᱵᱟᱝᱠᱷᱟᱱ ᱫᱚ ᱤᱧ ᱫᱚ ᱵᱟᱹᱲᱛᱤ ᱴᱟᱭᱤᱢ ᱜᱮ ᱦᱟᱸᱜ ᱱᱚᱣᱟ ᱨᱟᱹᱯᱩᱫ ᱥᱟᱭᱠᱮᱞ ᱜᱤᱧ ᱵᱮᱵᱚᱦᱟᱨ ᱛᱟᱵᱚᱱᱟ᱾ ᱱᱚᱣᱟ ᱦᱚᱸ ᱢᱚᱰᱤᱯᱷᱟᱭ ᱟᱹᱜᱩᱭ ᱛᱤᱧᱟᱹ ᱠᱤᱪᱷᱩ ᱫᱤᱱ ᱛᱟᱭᱱᱚᱢ ᱠᱷᱟᱱ ᱜᱮ᱾ ᱟᱹᱰᱤ ᱫᱤᱱ ᱜᱮ ᱦᱟᱸᱜ ᱵᱟᱹᱧ ᱢᱚᱰᱤᱯᱷᱟᱭ ᱠᱟᱫᱟ, ᱟᱹᱰᱤ ᱜᱟᱱ ᱠᱟᱹᱢᱤ ᱵᱟᱹᱠᱤ ᱢᱮᱱᱟᱜ ᱜᱮᱭᱟ ᱱᱚᱣᱟ ᱨᱮᱭᱟᱜ ᱦᱚᱸ, ᱟᱹᱰᱤ ᱜᱟᱱ ᱠᱟᱹᱢᱤ ᱢᱮᱱᱟᱜᱼᱟ᱾ 3 ᱥᱮᱨᱢᱟ ᱞᱟᱦᱟᱨᱮ ᱦᱟᱸᱜ ᱤᱧ ᱠᱟᱹᱢᱤ ᱞᱮᱫᱟ᱾ ᱴᱟᱭᱟᱨ ᱠᱚᱦᱚᱸ ᱦᱟᱸᱜ ᱯᱩᱨᱟᱹ ᱦᱮᱲ ᱟᱠᱟᱱᱟ, ᱟᱨ ᱪᱮᱱ ᱠᱚᱦᱚᱸ ᱫᱚᱢᱮ ᱡᱷᱟᱹᱞ ᱟᱠᱟᱱᱟ᱾ ᱟᱨ ᱵᱟᱭᱤᱠ ᱫᱚ ᱢᱮᱱᱟᱜᱼᱟ ᱚᱲᱟᱜ ᱨᱮᱜᱮ, ᱟᱫᱚ ᱚᱱᱟ ᱫᱚ ᱫᱚᱢᱮ ᱵᱟᱹᱧ ᱵᱮᱵᱚᱦᱟᱨ ᱵᱟᱲᱟᱭᱟ, ᱠᱷᱩᱵ ᱞᱟᱹᱠᱛᱤ ᱜᱮᱞᱮ ᱩᱰᱩᱠ ᱵᱟᱲᱟᱭᱟ, ᱟᱨ ᱵᱟᱝᱠᱷᱟᱱ ᱫᱚ ᱵᱟᱝᱞᱮ ᱩᱰᱩᱠ ᱵᱟᱲᱟᱭᱟ᱾ ᱟᱨ ᱧᱩᱛᱟᱹᱛ ᱦᱚᱸ ᱧᱩᱛᱟᱹᱛ ᱜᱚᱫᱚᱜ ᱠᱟᱱ ᱛᱟᱵᱚᱱᱟ ᱱᱚᱜᱼᱚᱭ᱾ ᱟᱞᱚ ᱠᱚ ᱡᱩᱞ ᱠᱟᱛᱮᱫ ᱠᱚ ᱪᱟᱞᱟᱜ ᱠᱟᱱᱟ ᱠᱚ ᱦᱚᱲ ᱠᱚ᱾ ᱦᱟᱱᱛᱮ ᱠᱷᱚᱱᱟᱜ ᱱᱚᱛᱮ ᱠᱷᱚᱱᱟᱜ ᱦᱚᱸᱠᱚ ᱦᱤᱡᱩᱜ ᱠᱟᱱᱟ᱾ ᱫᱚᱢᱮᱧ ᱞᱟᱲᱟᱣ ᱮᱫᱟ ᱠᱮᱢᱨᱟ, ᱧᱮᱞ ᱨᱮᱦᱚᱸ ᱵᱮᱥ ᱵᱟᱭ ᱧᱮᱞᱚᱜᱼᱟ᱾ ᱦᱟᱱᱛᱮ ᱠᱷᱚᱱᱟᱜ ᱦᱚᱸᱠᱚ ᱦᱤᱡᱩᱜ ᱠᱟᱱᱟ᱾ ᱟᱨ ᱢᱤᱫ ᱜᱷᱟᱹᱲᱤᱧ ᱛᱟᱦᱮᱱᱟ ᱱᱚᱰᱮ ᱫᱚ ᱦᱟᱸᱜ, ᱫᱩᱲᱩᱵ ᱞᱮᱠᱟᱱ ᱡᱟᱭᱜᱟ ᱟᱹᱰᱤ ᱵᱮᱥ ᱴᱷᱤᱠᱟ ᱦᱟᱸᱜ, ᱴᱟᱭᱤᱢ ᱯᱟᱥ ᱞᱮᱠᱟᱛᱮ᱾ ᱟᱨ ᱠᱟᱹᱢᱤ ᱠᱚ ᱡᱚᱠᱷᱚᱱ ᱜᱮ ᱵᱟᱝ ᱛᱟᱦᱮᱱᱟ, ᱢᱤᱫ ᱵᱮᱲᱟ ᱱᱚᱰᱮ ᱟᱰᱰᱟ ᱢᱟᱨᱟᱣ ᱞᱮᱠᱟᱛᱮ᱾ ᱥᱤᱛᱩᱝ ᱫᱤᱱ ᱡᱚᱛᱚ ᱠᱷᱚᱱᱟᱜ ᱟᱹᱰᱤ ᱵᱮᱥ ᱵᱩᱡᱷᱟᱹᱜᱼᱟ᱾ ᱱᱚᱣᱟ ᱠᱚᱨᱮ ᱦᱟᱸᱜ ᱫᱚᱢᱮ ᱦᱩᱲᱩ ᱠᱚ ᱨᱚᱦᱚᱭ ᱠᱟᱜᱼᱟ, ᱦᱟᱹᱨᱭᱟᱹᱲ ᱜᱮ ᱦᱚᱭ ᱠᱚᱦᱚᱸ ᱦᱤᱡᱩᱜᱼᱟ, ᱟᱹᱰᱤ ᱢᱚᱡᱽ ᱵᱩᱡᱷᱟᱹᱜᱼᱟ ᱱᱚᱰᱮ ᱫᱚ ᱦᱟᱸᱜ᱾ ᱟᱨ ᱱᱚᱛᱮ ᱢᱟ ᱵᱤᱨ ᱢᱮᱱᱟᱜᱼᱟ, ᱟᱨ ᱱᱚᱝᱠᱟ ᱦᱚᱲ ᱠᱚ ᱦᱤᱡᱩᱜ ᱥᱮᱱᱚᱜ ᱟᱠᱚ, ᱦᱚᱲ ᱥᱟᱶ ᱢᱤᱫ ᱵᱟᱨ ᱠᱟᱛᱷᱟ ᱨᱚᱯᱚᱲ ᱠᱚ ᱦᱩᱭᱩᱜᱼᱟ, ᱦᱤᱡᱩᱜ ᱥᱮᱱᱚᱜ ᱨᱮᱱ ᱦᱚᱲ ᱠᱚᱦᱚᱸ ᱠᱚ ᱠᱩᱞᱤ ᱵᱟᱲᱟ ᱟᱹᱱᱤᱡ, ᱟᱹᱰᱤ ᱢᱚᱡᱽ ᱵᱩᱡᱷᱟᱹᱜᱼᱟ᱾ ᱢᱟᱱᱮ ᱥᱟᱨᱟᱫᱤᱱ ᱠᱟᱹᱢᱤ ᱞᱟᱸᱜᱟ ᱠᱟᱛᱮᱫ ᱟᱹᱰᱤ ᱵᱮᱥ ᱜᱮ ᱵᱩᱡᱷᱟᱹᱜᱼᱟ ᱱᱚᱰᱮ ᱫᱩᱲᱩᱵ ᱞᱮᱱᱠᱷᱟᱱ᱾ ᱟᱨ ᱵᱟᱹᱲᱛᱤ ᱴᱟᱭᱤᱢ ᱜᱮ ᱤᱧ ᱢᱤᱫ ᱥᱮᱨᱢᱟ ᱫᱷᱩᱨᱤᱭᱟᱹ ᱱᱚᱰᱮ ᱜᱮ ᱦᱟᱸᱜ ᱤᱧ ᱟᱰᱰᱟ ᱵᱟᱲᱟ ᱟᱠᱟᱫ ᱛᱟᱵᱚᱱᱟ᱾ ᱱᱚᱰᱮ ᱠᱷᱚᱱᱟᱜ ᱜᱮ ᱥᱟᱱᱟᱢ ᱞᱮᱠᱟᱱᱟᱜ ᱤᱭᱟᱹ ᱠᱟᱹᱢᱤ ᱠᱚᱫᱚᱧ ᱠᱟᱹᱢᱤ ᱵᱟᱲᱟ ᱟᱠᱟᱫ ᱜᱮᱭᱟ᱾ ᱱᱚᱰᱮ ᱫᱚ ᱴᱟᱣᱟᱨ ᱠᱚᱦᱚᱸ ᱟᱹᱰᱤ ᱵᱮᱥ ᱴᱷᱤᱠᱮ ᱥᱟᱵᱟᱭ᱾ ᱟᱨ ᱜᱤᱫᱽᱨᱟᱹ ᱫᱚᱢᱮ ᱠᱚ ᱥᱮᱨᱮᱧ ᱟᱹᱜᱩᱭᱮᱫᱟ ᱦᱟᱱᱛᱮ ᱠᱷᱚᱱᱟᱜ᱾ ᱜᱟᱹᱰᱤ ᱠᱚ ᱦᱤᱡᱩᱜ ᱥᱮᱱᱚᱜ ᱠᱟᱱᱟ ᱱᱚᱜᱼᱚᱭ᱾ ᱦᱤᱞᱤ ᱫᱚ ᱪᱮᱫ ᱠᱚᱭ ᱪᱤᱠᱟᱹᱭᱮᱫᱟ? ᱦᱤᱞᱤ ᱫᱚ ᱦᱟᱸᱜ ᱱᱤᱛᱚᱜ ᱫᱚ ᱤᱥᱤᱱ ᱵᱟᱥᱟᱝ ᱨᱮ, ᱱᱤᱛᱚᱜ ᱫᱚ ᱵᱟᱭ ᱤᱥᱤᱱ ᱵᱟᱥᱟᱝᱟ, ᱟᱨ ᱢᱤᱫ ᱜᱷᱟᱹᱲᱤ ᱛᱟᱭᱱᱚᱢ ᱠᱷᱟᱱ ᱜᱮ ᱤᱥᱤᱱ ᱵᱟᱥᱟᱝᱟ᱾ ᱱᱤᱛᱚᱜ ᱫᱚ ᱵᱤᱴᱤ ᱠᱟᱹᱴᱤᱡ ᱮ ᱯᱟᱲᱦᱟᱣᱮ ᱠᱟᱱᱟᱭ, ᱚᱲᱟᱜ ᱨᱮᱜᱮ ᱢᱮᱱᱟᱭᱟ᱾ ᱡᱤᱭᱮᱞ ᱡᱷᱟᱨᱱᱟ ᱚᱯᱷᱤᱥᱤᱭᱟᱞ, ᱱᱤᱛᱚᱜ ᱫᱚ ᱵᱤᱴᱤ ᱯᱟᱲᱦᱟᱣᱮᱭᱟᱭ, ᱟᱨ ᱢᱤᱫ ᱜᱷᱟᱹᱲᱤ ᱛᱟᱭᱱᱚᱢ ᱠᱷᱟᱱ ᱜᱮ, ᱮᱱᱟᱝ ᱠᱷᱚᱱᱟᱜ ᱤᱧ ᱡᱚᱠᱷᱚᱱ ᱢᱟᱨᱠᱮᱴ ᱤᱧ ᱪᱟᱞᱟᱜ ᱠᱟᱱ ᱛᱟᱦᱮᱸᱫ, ᱩᱱ ᱠᱷᱚᱱᱟᱜ ᱜᱮᱠᱤᱱ ᱯᱟᱲᱦᱟᱣᱮ ᱫᱩᱲᱩᱵ ᱟᱠᱟᱫᱮᱭᱟᱭ᱾ 4:30 ᱵᱟᱡᱮ ᱥᱮᱫ ᱠᱷᱚᱱᱟᱜ ᱜᱮ ᱯᱟᱲᱦᱟᱣᱮ ᱫᱩᱲᱩᱵ ᱟᱠᱟᱫᱮᱭᱟᱭ, ᱟᱨ ᱢᱤᱫ ᱜᱷᱟᱹᱲᱤ ᱛᱟᱭᱱᱚᱢ ᱠᱷᱟᱱ ᱜᱮ ᱦᱟᱸᱜ ᱤᱥᱤᱱ ᱵᱟᱥᱟᱝ ᱠᱚ ᱦᱩᱭᱩᱜᱼᱟ᱾ ᱮᱥᱴᱤ ᱫᱟᱫᱟ, ᱟᱢ ᱦᱚᱸ ᱵᱟᱭᱤᱠ ᱣᱟᱞᱟ ᱵᱷᱤᱰᱤᱭᱳ ᱟᱯᱞᱳᱰ ᱢᱮ᱾ ᱟᱪᱪᱷᱟ, ᱟᱨ ᱱᱤᱛᱚᱜ ᱢᱟ ᱵᱷᱤᱰᱤᱭᱳ ᱫᱚ ᱵᱟᱭ ᱟᱯᱞᱳᱰ ᱫᱟᱲᱮᱭᱟᱜᱼᱟ ᱯᱟᱞᱮᱱ, ᱵᱟᱭᱨᱮ ᱫᱤᱥᱚᱢ ᱨᱮ ᱢᱮᱱᱟᱭᱟ, ᱵᱟᱭᱤᱠ ᱵᱟᱞᱟ ᱵᱷᱤᱰᱤᱭᱳ ᱫᱚ᱾ ᱵᱟᱭᱤᱠ ᱫᱚ ᱦᱟᱛᱟᱣ ᱱᱤᱦᱟᱹᱛᱤ ᱞᱟᱹᱠᱛᱤ ᱜᱮ ᱢᱮᱱᱟᱜ ᱨᱮᱢᱟ, ᱢᱤᱫᱴᱟᱝ ᱫᱚ ᱢᱮᱱᱟᱜᱼᱟ ᱦᱟᱸᱜ᱾ ᱟᱫᱚ ᱫᱚᱢᱮ ᱦᱚᱸ ᱞᱟᱹᱠᱛᱤ ᱞᱮᱠᱟ ᱫᱚ ᱦᱟᱸᱜ ᱱᱤᱛ ᱫᱚ ᱵᱟᱹᱧ ᱢᱚᱱᱮᱭᱮᱫᱟ, ᱵᱟᱝᱠᱷᱟᱱ ᱫᱚ ᱦᱟᱛᱟᱣ ᱫᱚ ᱦᱟᱛᱟᱣ ᱦᱩᱭᱩᱜ ᱜᱮᱭᱟ ᱦᱟᱸᱜ᱾ ᱟᱨ ᱞᱟᱹᱠᱛᱤ ᱞᱮᱠᱟ ᱟᱨᱡᱮᱱᱴ ᱡᱟᱦᱟᱱᱟᱜ ᱫᱚᱨᱠᱟᱨ ᱞᱮᱠᱟᱛᱮ ᱢᱟ ᱢᱮᱱᱟᱜ ᱜᱮᱭᱟ ᱱᱤᱛᱚᱜ, ᱡᱟᱦᱟᱸ ᱥᱮᱫ ᱤᱫᱤ ᱞᱟᱜᱟᱫ ᱛᱮᱫᱚ ᱢᱮᱱᱟᱜᱼᱟ ᱚᱲᱟᱜ ᱨᱮᱦᱚᱸ᱾ ᱟᱫᱚ ᱵᱟᱹᱧ ᱤᱭᱟᱹ ᱵᱟᱲᱟᱭ ᱜᱮ ᱛᱟᱵᱚᱱᱟ ᱚᱱᱟ ᱫᱚ ᱫᱚᱢᱮ ᱫᱚ᱾ ᱟᱨ ᱱᱚᱣᱟ ᱦᱟᱲᱟᱢ ᱥᱟᱭᱠᱮᱞ ᱜᱮ ᱤᱧᱟᱹᱜ ᱫᱚ ᱠᱷᱩᱵ ᱵᱷᱟᱜᱮ᱾ ᱟᱫᱚ ᱫᱚᱢᱮ ᱫᱚᱨᱠᱟᱨ ᱞᱮᱠᱟ ᱫᱚ ᱦᱟᱸᱜ ᱵᱟᱝ ᱛᱟᱦᱮᱱ ᱛᱤᱧᱟᱹ, ᱥᱟᱺᱜᱤᱧ ᱥᱟᱺᱜᱤᱧ ᱠᱷᱟᱱ ᱜᱮ ᱵᱟᱭᱤᱠ ᱪᱟᱞᱟᱣ ᱦᱩᱭᱩᱜᱼᱟ, ᱟᱨ ᱵᱟᱝᱠᱷᱟᱱ ᱫᱚ ᱥᱩᱨ ᱠᱚᱨᱮ ᱢᱟ ᱱᱚᱣᱟ ᱥᱟᱭᱠᱮᱞ ᱛᱮᱜᱮ᱾ ᱱᱚᱣᱟ ᱥᱟᱭᱠᱮᱞ ᱨᱮᱱᱟᱜ ᱢᱟᱭᱟ ᱦᱚᱸ ᱵᱟᱹᱧ ᱦᱤᱲᱤᱧ ᱫᱟᱲᱮᱭᱟᱜ ᱠᱟᱱᱟ, ᱟᱹᱰᱤ ᱜᱮ ᱜᱚᱲᱚᱭ ᱮᱢ ᱠᱟᱫᱟᱭ ᱟᱹᱰᱤ ᱯᱟᱹᱦᱤᱞ ᱠᱷᱚᱱᱟᱜ, ᱰᱟᱺᱜᱩᱣᱟᱹ ᱵᱤᱫᱟᱹᱞ ᱠᱷᱚᱱᱟᱜ ᱜᱮ ᱫᱚᱢᱮ ᱜᱚᱲᱚᱭ ᱮᱢ ᱠᱟᱣᱫᱤᱧᱟ ᱱᱩᱭ ᱥᱟᱭᱠᱮᱞ ᱦᱚᱸ᱾ ᱟᱨ ᱱᱩᱭ ᱠᱤᱪᱷᱩ ᱫᱤᱱ ᱛᱟᱭᱱᱚᱢ ᱠᱷᱟᱱ ᱜᱮ ᱦᱟᱸᱜ ᱤᱧ ᱢᱚᱰᱤᱯᱷᱟᱭᱟ, ᱟᱨ ᱱᱩᱭ ᱢᱤᱫᱴᱟᱝ ᱧᱩᱛᱩᱢᱟᱭ ᱦᱩᱭᱩᱜᱼᱟ, ᱟᱵᱚ ᱥᱟᱶ ᱛᱮᱜᱮ ᱵᱚ ᱫᱚᱦᱚ ᱠᱟᱭᱟ ᱞᱟᱭᱤᱵᱷ ᱨᱮ, ᱵᱷᱤᱰᱤᱭᱳ ᱠᱚᱨᱮ ᱦᱚᱸᱵᱚᱱ ᱟᱹᱜᱩᱭᱮᱭᱟ᱾ ᱛᱩᱲᱤ ᱫᱟᱞ ᱵᱮᱱ ᱩᱥᱟᱹᱨᱟ ᱛᱮ᱾ ᱥᱩᱱᱩᱢ ᱡᱟᱹᱨᱩᱲ ᱟᱠᱟᱱᱟ᱾ ᱟᱪᱪᱷᱟ, ᱴᱷᱤᱠ ᱜᱮᱭᱟ᱾ ᱚᱸᱰᱮ ᱜᱮ ᱢᱤᱫᱴᱟᱝ ᱵᱷᱤᱰᱤᱭᱳ ᱞᱤᱧ ᱥᱩᱴ ᱞᱮᱫᱟ ᱮᱱᱟᱝ ᱦᱚᱸ᱾ ᱟᱨ ᱟᱹᱣᱨᱤ ᱨᱚᱦᱚᱲᱚᱜᱼᱟ, ᱜᱟᱯᱟ ᱢᱮᱭᱟᱝ ᱥᱮᱫ ᱠᱷᱚᱱᱟᱜ ᱜᱮ ᱦᱟᱸᱜ ᱫᱟᱞ ᱦᱩᱭᱩᱜᱼᱟ᱾ ᱚᱱᱟ ᱨᱚᱦᱚᱲ ᱞᱮᱱᱠᱷᱟᱱ ᱛᱟᱦᱚᱞᱮ ᱩᱥᱟᱹᱨᱟ ᱧᱩᱨᱦᱩᱜᱼᱟ, ᱥᱩᱴᱤ ᱠᱷᱚᱱᱟᱜ ᱩᱥᱟᱹᱨᱟ ᱪᱷᱟᱰᱟᱜᱼᱟ᱾ ᱟᱨ ᱤᱱᱠᱟᱹ ᱜᱮᱞᱮ ᱫᱚᱦᱚ ᱠᱟᱫᱟ᱾ ᱚᱸᱰᱮ ᱜᱮ ᱮᱱᱟᱝ ᱢᱤᱫᱴᱟᱝ ᱥᱚᱨᱴ ᱵᱷᱤᱰᱤᱭᱳ ᱟᱯᱞᱳᱰ ᱦᱩᱭ ᱞᱮᱱᱟ, ᱥᱩᱴᱤᱝ ᱦᱩᱭ ᱞᱮᱱ ᱛᱟᱦᱮᱸᱫ ᱠᱟᱹᱢᱤ, ᱚᱱᱟ ᱜᱮᱞᱤᱧ ᱧᱮᱞᱮᱫ ᱛᱟᱦᱮᱸᱫ, ᱨᱚᱦᱚᱲ ᱜᱟᱱ ᱟᱠᱟᱱᱟ ᱥᱮ ᱵᱟᱝ᱾ ᱟᱫᱚ ᱚᱱᱟ ᱧᱮᱞ ᱧᱮᱞ ᱛᱩᱞᱩᱡ ᱜᱮ ᱵᱷᱤᱰᱤᱭᱳ ᱵᱮᱱᱟᱣ ᱦᱩᱭ ᱞᱮᱱ ᱛᱟᱦᱮᱸᱫ ᱚᱸᱰᱮ᱾ ᱟᱨ ᱯᱟᱥᱮ ᱨᱮ ᱟᱹᱰᱤ ᱜᱟᱱ ᱦᱚᱲ ᱠᱚ ᱛᱟᱦᱮᱸ ᱠᱟᱱᱟ, ᱠᱚᱴᱷᱤᱱ ᱡᱳᱨ ᱠᱚ ᱞᱟᱸᱫᱟ ᱠᱮᱫᱟ᱾ ᱛᱩᱲᱤ ᱫᱚᱞᱤᱧ ᱟᱫᱚ ᱚᱱᱟᱜᱮ ᱥᱩᱱᱩᱢ, ᱥᱟᱨᱟ ᱵᱚᱪᱷᱚᱨ ᱚᱲᱟᱜ ᱨᱮᱱᱟᱜ ᱪᱟᱥ ᱨᱮᱭᱟᱜ ᱥᱩᱱᱩᱢ ᱫᱚ ᱟᱹᱰᱤ ᱜᱮ ᱥᱟᱥᱛᱟ, ᱡᱟᱦᱟᱸ ᱞᱮᱠᱟ ᱜᱮ ᱦᱟᱸᱜ ᱤᱥᱤᱱ ᱵᱟᱥᱟᱝ ᱠᱚᱨᱮ, ᱟᱹᱰᱤ ᱜᱮ ᱱᱤᱛᱚᱜ ᱢᱟ ᱥᱩᱱᱩᱢ ᱵᱮᱜᱚᱨ ᱩᱛᱩ ᱠᱚᱢᱟ ᱵᱟᱭ ᱥᱤᱵᱤᱞᱚᱜ ᱜᱮᱭᱟᱭ᱾ ᱟᱨ ᱱᱚᱛᱮ ᱤᱧ ᱫᱚ ᱵᱟᱯᱮ ᱧᱮᱧᱟᱢᱤᱧᱟ᱾ ᱦᱮᱸ, ᱧᱩᱛᱟᱹᱛ ᱧᱩᱛᱟᱹᱛ ᱜᱤᱧ ᱧᱮᱞᱚᱜ ᱠᱟᱱᱟ᱾ ᱰᱟᱴᱟ ᱜᱮᱯᱮ ᱧᱮᱧᱟᱢ ᱛᱤᱧᱟ, ᱦᱚᱲ ᱦᱚᱸᱧ ᱦᱮᱸᱫᱮ ᱜᱮᱭᱟ, ᱟᱫᱚ ᱵᱟᱹᱧ ᱧᱮᱞᱚᱜ ᱠᱟᱱᱟ᱾ ᱱᱚᱜᱼᱚ ᱱᱚᱝᱠᱟ᱾ ᱫᱟᱞ ᱦᱩᱭᱩᱜᱼᱟ ᱚᱱᱟ ᱟᱹᱰᱤ ᱞᱚᱜᱚᱱ ᱜᱮ ᱦᱟᱸᱜ, ᱥᱤᱛᱩᱝ ᱦᱚᱸ ᱟᱹᱰᱤ ᱵᱟᱹᱲᱛᱤ ᱥᱤᱛᱩᱝ ᱫᱟᱭ, ᱟᱨ ᱨᱚᱦᱚᱲ ᱞᱮᱱᱠᱷᱟᱱ ᱜᱮ ᱦᱟᱸᱜ ᱚᱱᱟ ᱫᱟᱞ ᱦᱩᱭᱩᱜᱼᱟ᱾ ᱫᱟᱞ ᱠᱟᱛᱮ ᱟᱨᱦᱚᱸ ᱚᱱᱟ ᱛᱩᱲᱤ ᱛᱮᱫ ᱡᱟᱦᱟᱸ ᱡᱟᱝ ᱛᱮᱫ ᱠᱟᱱᱟ, ᱚᱱᱟ ᱟᱵᱟᱨ ᱥᱤᱛᱩᱝ ᱨᱮ ᱛᱟᱥᱮ ᱦᱩᱭᱩᱜᱼᱟ, ᱵᱮᱥ ᱪᱮᱦᱨᱟ ᱨᱚᱦᱚᱲ ᱞᱮᱠᱷᱟᱱ ᱟᱫᱚ ᱚᱱᱟ ᱛᱟᱭᱱᱚᱢ ᱞᱮᱱ ᱟᱹᱜᱩ ᱞᱮᱠᱷᱟᱱ ᱛᱟᱦᱚᱞᱮ ᱥᱩᱱᱩᱢ ᱴᱟᱜ ᱟᱨᱦᱚᱸ ᱥᱟᱥᱛᱟ ᱧᱚᱜᱚᱜᱼᱟ, ᱵᱟᱹᱲᱛᱤ ᱧᱚᱜ ᱩᱰᱩᱠ ᱪᱟᱵᱟᱜᱼᱟ᱾ ᱡᱷᱟᱨᱱᱟ ᱫᱚ, ᱚᱯᱷᱤᱥ ᱠᱷᱚᱱᱟᱜ ᱱᱤᱛ ᱫᱚᱢ ᱪᱷᱩᱴᱤᱭᱮᱱᱟ ᱥᱮ ᱵᱟᱝ ᱦᱟᱸᱜ? ᱞᱟᱹᱭ ᱛᱟᱵᱚᱱ ᱢᱮ᱾ ᱪᱷᱩᱴᱤ ᱴᱟᱭᱤᱢ ᱢᱟ ᱯᱨᱟᱭ ᱦᱩᱭ ᱜᱚᱫ ᱮᱱᱟ, 5ᱴᱟ, 5:30ᱴᱟ ᱵᱟᱡᱟᱣ ᱮᱱᱟ᱾ ᱟᱨ ᱢᱮᱱᱟᱢ ᱛᱟᱵᱚᱱ ᱠᱷᱟᱱ ᱞᱟᱹᱭ ᱛᱟᱵᱚᱱ ᱢᱮ᱾ ᱡᱷᱟᱨᱱᱟ 2 ᱢᱟᱱᱛᱷᱥ ᱫᱟ ᱵᱟᱫ᱾ ᱟᱪᱪᱷᱟ, 2 ᱢᱟᱱᱛᱷᱥ ᱵᱟᱫ ᱦᱟᱸᱜ ᱵᱟᱭᱤᱠ ᱮ ᱟᱬᱜᱚᱭ ᱛᱟᱵᱚᱱᱟᱭ᱾ ᱟᱨ ᱚᱲᱟᱜ ᱛᱮᱦᱚᱸ ᱠᱤᱱ ᱥᱮᱴᱮᱨᱚᱜᱼᱟ ᱯᱟᱞᱮᱱ᱾ ᱟᱹᱰᱤ ᱫᱤᱱ ᱜᱮ, 2 ᱵᱚᱪᱷᱚᱨ ᱵᱤᱱ ᱛᱟᱦᱮᱱᱟ, ᱟᱹᱰᱤ ᱫᱷᱳᱨᱡᱚ ᱠᱟᱛᱮ ᱛᱟᱦᱮᱸ, ᱟᱹᱰᱤ ᱚᱲᱟᱜ ᱠᱷᱚᱱᱟᱜ ᱵᱟᱭᱨᱮ ᱛᱟᱦᱮᱸ ᱫᱚ ᱟᱹᱰᱤ ᱜᱮ ᱢᱩᱥᱠᱤᱞ ᱫᱚ ᱢᱩᱥᱠᱤᱞ ᱜᱮᱭᱟ᱾ ᱮᱱᱛᱮ ᱨᱮᱦᱚᱸ ᱴᱟᱠᱟ ᱯᱚᱭᱥᱟ ᱡᱟᱞᱟ ᱛᱮᱫᱚ ᱛᱟᱦᱮᱸ ᱜᱮ ᱦᱩᱭᱩᱜᱼᱟ ᱥᱚᱢᱚᱭ ᱵᱤᱥᱮᱥ, ᱵᱟᱝᱠᱷᱟᱱ ᱫᱚ ᱵᱟᱭ ᱞᱟᱦᱟᱜᱼᱟ᱾ ᱟᱹᱛᱩ ᱫᱤᱥᱚᱢ ᱨᱮᱢᱟ ᱚᱱᱠᱟ ᱠᱟᱹᱢᱤ ᱠᱚᱢᱟ ᱵᱟᱭ ᱦᱩᱭᱩᱜ ᱜᱮᱭᱟᱭ᱾ ᱟᱫᱚ ᱤᱧᱦᱚᱸ ᱜᱷᱟᱱᱮ ᱜᱷᱟᱱᱮᱧ ᱵᱷᱟᱹᱵᱤᱛ ᱜᱚᱫᱟ ᱡᱮ ᱵᱟᱭᱨᱮ ᱥᱮᱫ ᱤᱧᱦᱚᱸᱧ ᱪᱟᱞᱟᱣ ᱠᱚᱜᱼᱟ᱾ ᱟᱨᱚ ᱜᱷᱟᱱᱮᱧ ᱵᱷᱟᱹᱵᱤᱛ ᱜᱚᱫᱟ, ᱚᱲᱟᱜ ᱨᱮᱦᱚᱸ ᱦᱟᱸᱜ ᱵᱤᱴᱤ ᱦᱩᱰᱤᱧ ᱜᱮᱭᱟᱭ, ᱟᱨ ᱪᱮᱫ ᱞᱮᱠᱟ ᱦᱩᱭᱩᱜᱼᱟ ᱦᱟᱸᱜ᱾ ᱦᱟᱯᱮ ᱟᱨ ᱠᱟᱹᱴᱤᱡ ᱡᱩᱫᱤ ᱪᱟᱞᱟᱣ ᱜᱮ ᱦᱩᱭᱩᱜ ᱠᱷᱟᱱ ᱫᱚ ᱟᱨ ᱠᱤᱪᱷᱩ ᱫᱤᱱ ᱠᱟᱹᱴᱤᱡ ᱦᱟᱨᱟ ᱦᱚᱪᱚᱱᱤᱡᱼᱟ, ᱟᱨ ᱠᱟᱹᱴᱤᱡ ᱞᱟᱹᱴᱩ ᱧᱚᱜ ᱞᱮᱱᱠᱷᱟᱱ ᱛᱟᱦᱚᱞᱮ ᱥᱩᱵᱤᱫᱷᱟᱜᱼᱟ ᱦᱟᱸᱜ᱾ ᱱᱤᱛ ᱢᱟ ᱮᱠᱫᱚᱢ ᱦᱩᱰᱤᱧ ᱜᱮᱭᱟ, 3.5 ᱵᱚᱪᱷᱚᱨᱮ ᱦᱩᱭᱩᱜ ᱠᱟᱱᱟᱭ ᱦᱟᱸᱜ᱾ ᱟᱫᱚ ᱵᱟᱹᱧ ᱧᱮᱧᱟᱢᱚᱜ ᱠᱟᱱᱟ, ᱯᱩᱨᱟᱹ ᱵᱷᱩᱛ ᱞᱮᱠᱟᱧ ᱧᱮᱞᱚᱜ ᱠᱟᱱᱟ ᱦᱟᱸᱜ᱾ ᱞᱟᱹᱭᱟ ᱠᱚ, ᱟᱞᱮ ᱚᱲᱟᱜ ᱨᱮᱠᱚ ᱞᱟᱹᱭᱟ ᱠᱚ ᱦᱟᱸᱜ, "ᱢᱟᱨᱠᱮᱴ ᱦᱚᱲ ᱫᱚ ᱱᱤᱛ ᱦᱚᱸ ᱚᱠᱟᱭᱮᱱᱟᱭ, ᱵᱟᱭ ᱦᱤᱡᱩᱜ ᱠᱟᱱ ᱫᱚᱭ?" ᱩᱰᱩᱠ ᱠᱟᱹᱱᱟᱹᱧ 4:30 ᱨᱮ, 4:30 ᱨᱮ ᱢᱟᱨᱠᱮᱴ ᱥᱮᱱᱟᱜ ᱠᱤᱪᱷᱩ ᱫᱚᱨᱠᱟᱨ ᱛᱟᱦᱮᱸ ᱠᱟᱱᱟ, ᱟᱨ ᱚᱱᱟ ᱫᱚᱨᱠᱟᱨ ᱠᱚ ᱢᱮᱴᱟᱢᱮᱴᱤ ᱦᱩᱭᱱᱟ᱾ ᱟᱫᱚ ᱨᱩᱣᱟᱹᱲ ᱥᱚᱢᱚᱭ ᱜᱤᱧ ᱵᱷᱟᱹᱵᱤᱛ ᱠᱮᱫᱟ ᱠᱟᱹᱴᱤᱡ ᱵᱞᱚᱜ, ᱞᱟᱭᱤᱵᱷ ᱤᱧ ᱪᱟᱹᱞᱩᱭᱟ᱾ ᱟᱨ ᱞᱟᱭᱤᱵᱷ ᱪᱟᱹᱞᱩ ᱢᱟ ᱪᱟᱹᱞᱩ, ᱚᱱᱮ ᱚᱱᱠᱟᱧ ᱦᱤᱲᱤᱧ ᱠᱟᱫᱟ᱾ ᱟᱨ ᱱᱚᱣᱟ ᱦᱚᱸ ᱚᱴᱳᱢᱮᱴᱤᱠ, ᱢᱟᱲᱟᱝ ᱫᱚ ᱵᱟᱝ ᱱᱚᱝᱠᱟ ᱠᱚᱜ ᱛᱟᱦᱮᱸᱫ, ᱠᱤᱪᱷᱩ ᱫᱤᱱ ᱠᱷᱚᱱᱟᱜ ᱫᱚ ᱩᱥᱟᱹᱨᱟ ᱥᱮᱱ ᱠᱟᱛᱮᱫ ᱫᱚ ᱮᱞᱵᱟᱢ ᱵᱷᱤᱰᱤᱭᱳ ᱟᱹᱜᱩ ᱦᱩᱭᱩᱜᱼᱟ᱾ ᱟᱪᱪᱷᱟ, ᱯᱳᱭᱞᱳ ᱛᱮ ᱮᱞᱵᱟᱢ ᱵᱷᱤᱰᱤᱭᱳ ᱟᱹᱜᱩ ᱞᱮᱵᱤᱱ, ᱟᱹᱰᱤ ᱱᱟᱯᱟᱭ ᱡᱤᱱᱤᱥ ᱠᱟᱱᱟ᱾ ᱱᱤᱛᱚᱜ ᱢᱟ ᱮᱞᱵᱟᱢ ᱤᱧ ᱦᱚᱧ ᱵᱷᱟᱹᱵᱤᱛ ᱟᱠᱟᱫᱟ ᱡᱮ ᱩᱱᱠᱩ ᱠᱚ ᱥᱟᱶ ᱦᱚᱸ ᱠᱟᱛᱷᱟ ᱵᱟᱛᱨᱟ ᱦᱩᱭ ᱟᱠᱟᱱᱟ ᱦᱟᱸᱜ᱾ ᱟᱨ ᱮᱞᱵᱟᱢ ᱡᱟᱦᱟᱸᱭ ᱤᱭᱟᱹ ᱠᱚ ᱥᱟᱶ ᱦᱚᱸ ᱠᱟᱛᱷᱟ ᱵᱟᱛᱨᱟ ᱦᱩᱭ ᱟᱠᱟᱱᱟ ᱡᱮ ᱢᱤᱫᱴᱟᱝ ᱵᱟᱦᱟ ᱵᱚᱸᱜᱟ ᱛᱤᱧ ᱵᱷᱟᱹᱵᱤᱛ ᱫᱟ ᱢᱤᱫᱴᱟᱝ ᱮᱞᱵᱟᱢ ᱵᱷᱤᱰᱤᱭᱳ ᱱᱚᱣᱟ ᱪᱮᱱᱮᱞ ᱨᱮᱦᱚᱸᱧ ᱰᱟᱞᱟᱣᱟ, ᱠᱟᱛᱷᱟ ᱵᱟᱛᱨᱟ ᱢᱟ ᱦᱩᱭ ᱟᱠᱟᱱᱟ ᱦᱟᱸᱜ᱾ ᱟᱫᱚ ᱵᱷᱟᱜᱮ ᱧᱚᱜ ᱥᱮᱨᱮᱧ ᱠᱚᱜᱮ ᱦᱟᱸᱜ ᱵᱟᱹᱧ ᱠᱩᱥᱤᱭᱟᱜ ᱠᱟᱱᱟ, ᱤᱧ ᱢᱟ ᱠᱚᱢᱮᱰᱤᱭᱟᱱ ᱫᱷᱟᱨᱟᱣᱟᱜ ᱫᱚ ᱠᱟᱹᱴᱤᱡ ᱠᱩᱥᱤ ᱧᱚᱜᱼᱟ, ᱚᱱᱠᱟᱱᱟᱜ ᱜᱮ ᱦᱟᱸᱜ ᱤᱧ ᱢᱮᱛᱟ ᱠᱚ ᱠᱟᱱᱟ ᱥᱮᱨᱮᱧ ᱠᱚ, ᱡᱟᱦᱟᱸᱭ ᱠᱚ ᱚᱞ ᱟᱠᱚ ᱥᱮᱨᱮᱧ ᱠᱚ, ᱩᱱᱠᱩ ᱜᱮ ᱦᱟᱸᱜ ᱤᱧ ᱢᱮᱛᱟ ᱠᱚ ᱠᱟᱱᱟ ᱵᱟᱨᱭᱟ ᱯᱮᱭᱟ ᱢᱚᱬᱮ ᱛᱩᱨᱩᱭ ᱜᱚᱴᱟᱝ ᱥᱮᱨᱮᱧ ᱠᱚ ᱧᱮᱞ ᱠᱮᱫ ᱛᱟᱠᱚᱣᱟᱹᱧ, ᱤᱧᱟᱹᱜ ᱯᱚᱪᱷᱚᱱᱫᱚ ᱞᱮᱠᱟ ᱵᱟᱝ ᱦᱩᱭ ᱞᱮᱱᱟ᱾ ᱱᱟᱥᱮᱱᱟᱜ ᱠᱟᱹᱴᱤᱡ ᱠᱚᱢᱮᱰᱤᱭᱟᱱ ᱫᱷᱟᱨᱟ ᱠᱷᱟᱱ ᱫᱚ ᱤᱧ ᱚᱱᱠᱟ ᱞᱮᱠᱟᱱᱟᱜ ᱠᱷᱟᱱ ᱫᱚ ᱠᱟᱹᱴᱤᱡ ᱱᱟᱯᱟᱭ ᱠᱚᱜᱼᱟ᱾ ᱟᱫᱚ ᱚᱱᱠᱟᱱᱟᱜ ᱞᱟᱹᱭ ᱫᱟᱠᱚ ᱦᱟᱸᱜ ᱞᱮ ᱛᱮᱭᱟᱨᱟ ᱦᱟᱯᱮ ᱦᱟᱸᱜ᱾ ᱟᱫᱚ ᱚᱱᱠᱟ ᱨᱮᱜᱮ ᱦᱟᱸᱜ ᱜᱟᱞᱢᱟᱨᱟᱣ ᱫᱚ ᱦᱩᱭ ᱟᱠᱟᱱᱟ ᱠᱤᱪᱷᱩ ᱫᱤᱱ ᱞᱟᱦᱟ ᱨᱮᱜᱮ, ᱥᱟᱠᱨᱟᱛ ᱞᱟᱦᱟ ᱨᱮᱜᱮ ᱦᱟᱸᱜ ᱩᱱᱠᱩ ᱥᱟᱶ ᱫᱚ ᱨᱚᱯᱚᱲ ᱦᱩᱭ ᱟᱠᱟᱱᱟ᱾ ᱟᱫᱚ ᱥᱮᱨᱮᱧ ᱠᱚᱜᱮ ᱦᱟᱸᱜ ᱵᱟᱹᱧ, ᱠᱤᱪᱷᱩ ᱥᱮᱨᱮᱧ ᱟᱠᱚ ᱴᱷᱮᱱ ᱛᱟᱦᱮᱸ ᱠᱟᱱᱟ, ᱚᱱᱟ ᱠᱚᱢᱟ ᱵᱟᱝᱜᱤᱧ ᱠᱩᱥᱤᱭᱟᱫᱟ᱾ ᱟᱫᱚ ᱤᱧ ᱫᱚ ᱠᱚᱢᱮᱰᱤᱭᱟᱱ ᱫᱷᱟᱨᱟ ᱧᱚᱜᱟᱜ ᱥᱮᱨᱮᱧ ᱠᱚ ᱠᱟᱹᱴᱤᱡ ᱤᱧ ᱯᱟᱱᱛᱮᱭᱮᱫ ᱛᱟᱦᱮᱸᱫ᱾ ᱟᱫᱚ ᱠᱚ ᱞᱟᱹᱭᱫᱟ ᱦᱟᱸᱜ ᱛᱮᱭᱟᱨ ᱦᱩᱭᱩᱜᱼᱟ, ᱛᱟᱦᱚᱞᱮ ᱚᱱᱠᱟᱱᱟᱜ ᱜᱮᱞᱮ ᱵᱮᱱᱟᱣ ᱟᱢᱟᱞᱮ᱾ ᱟᱫᱚ ᱚᱱᱠᱟ ᱨᱮᱜᱮ ᱢᱮᱛᱟ ᱠᱚ ᱠᱟᱹᱱᱟᱹᱧ ᱩᱥᱟᱹᱨᱟ ᱧᱚᱜ ᱵᱟᱦᱟ ᱵᱚᱸᱜᱟ ᱨᱮ ᱦᱟᱸᱜ ᱟᱯᱞᱳᱰ ᱨᱮᱱᱟᱜ ᱪᱮᱥᱴᱟ ᱢᱮᱱᱟᱜᱼᱟ᱾ ᱵᱟᱦᱟ ᱵᱚᱸᱜᱟ ᱞᱟᱦᱟ ᱨᱮᱜᱮ ᱟᱯᱞᱳᱰ ᱨᱮᱭᱟᱜ ᱜᱮ ᱪᱤᱱᱛᱟᱹ ᱵᱷᱟᱵᱽᱱᱟ ᱦᱩᱭ ᱠᱟᱱᱟ ᱮᱞᱵᱟᱢ ᱢᱤᱫᱴᱟᱝ᱾ ᱟᱫᱚ ᱠᱤᱪᱷᱩ ᱥᱮᱨᱮᱧ ᱛᱟᱦᱮᱸ ᱠᱟᱱᱟ, ᱚᱱᱟ ᱠᱚᱢᱟ ᱤᱧ ᱵᱟᱹᱧ ᱠᱩᱥᱤᱭᱟᱫᱟ ᱦᱟᱸᱜ᱾ ᱥᱮᱨᱮᱧ ᱠᱚᱫᱚ ᱟᱹᱰᱤ ᱱᱟᱯᱟᱭ ᱱᱟᱯᱟᱭᱟᱜ ᱜᱮ ᱛᱟᱦᱮᱸ ᱠᱟᱱᱟ, ᱵᱮᱥ ᱵᱮᱥᱟᱜ ᱜᱮ ᱨᱟᱦᱟ ᱠᱟᱛᱮ ᱦᱚᱸᱠᱚ ᱟᱸᱡᱚᱢ ᱟᱹᱫᱤᱧᱟ ᱠᱚ᱾ ᱟᱨ ᱢᱤᱣᱡᱤᱠ ᱨᱮᱱᱟᱜ ᱤᱭᱟᱹ ᱠᱚᱦᱚᱸ ᱠᱚ ᱞᱟᱹᱭ ᱟᱹᱫᱤᱧᱟ, ᱱᱚᱣᱟ ᱫᱚ ᱱᱚᱝᱠᱟ ᱪᱟᱞᱟᱜᱼᱟ, ᱚᱱᱠᱟ ᱪᱟᱞᱟᱜᱼᱟ᱾ ᱟᱨ ᱠᱟᱛᱷᱟ ᱵᱟᱛᱨᱟ ᱢᱟ ᱦᱩᱭ ᱟᱠᱟᱱᱟ ᱦᱟᱸᱜ, ᱟᱫᱚ ᱠᱚᱢᱮᱰᱤᱭᱟᱱ ᱫᱷᱟᱨᱟ ᱧᱚᱜ ᱤᱧ ᱯᱟᱱᱛᱮᱭᱮᱫᱟ ᱤᱧ ᱢᱟ᱾ ᱟᱫᱚ ᱵᱷᱟᱹᱵᱤᱛ ᱢᱮᱱᱟᱜᱼᱟ ᱦᱟᱯᱮ ᱦᱟᱸᱜ, ᱡᱩᱫᱤ ᱮᱴᱠᱮᱴᱚᱬᱮ ᱠᱚ ᱟᱸᱡᱷᱟᱴ ᱠᱚ ᱡᱩᱫᱤ ᱵᱟᱝ ᱦᱩᱭ ᱜᱚᱫᱚᱜ ᱠᱷᱟᱱ, ᱛᱟᱦᱚᱞᱮ ᱵᱟᱦᱟ ᱵᱚᱸᱜᱟ ᱞᱟᱦᱟ ᱨᱮᱜᱮ ᱦᱟᱸᱜ ᱮᱞᱵᱟᱢ ᱦᱟᱸᱜ ᱟᱹᱜᱩ ᱦᱩᱭᱩᱜᱼᱟ᱾ ᱟᱫᱚ ᱦᱟᱯᱮ ᱦᱟᱸᱜ ᱪᱟᱸᱫᱳᱣᱟᱜ ᱜᱚᱲᱚ ᱜᱮ ᱛᱤᱱᱟᱹᱜ ᱴᱟ ᱧᱟᱢᱚᱜ ᱠᱟᱱᱟ, ᱟᱥᱟ ᱠᱚᱨᱟ ᱡᱟᱭ ᱦᱩᱭ ᱫᱟᱲᱮᱭᱟᱜᱼᱟ᱾ ᱡᱩᱫᱤ ᱟᱵᱚ ᱠᱚᱫᱚ ᱮᱴᱠᱮᱴᱚᱬᱮ ᱫᱚ ᱚᱱᱟ ᱜᱮ ᱧᱟᱢᱚᱜᱼᱟ, ᱚᱲᱟᱜ ᱠᱚᱨᱮᱱᱟᱜ ᱮᱴᱠᱮᱴᱚᱬᱮ ᱡᱩᱫᱤ ᱵᱟᱝ ᱦᱩᱭ ᱜᱚᱫᱚᱜᱼᱟ ᱥᱮ, ᱛᱟᱦᱚᱞᱮ ᱠᱳᱱᱳ ᱚᱥᱩᱵᱤᱫᱷᱟ ᱵᱟᱝ ᱦᱩᱭᱩᱜᱼᱟ᱾ ᱤᱱᱟᱹᱜᱮ ᱦᱟᱸᱜ᱾ ᱟᱨ ᱥᱮᱨᱮᱧ ᱢᱟ ᱟᱹᱰᱤ ᱜᱚᱴᱟᱝ ᱜᱮᱠᱚ ᱩᱫᱩᱜ ᱟᱹᱫᱤᱧᱟ ᱠᱚ, ᱧᱮᱞ ᱦᱚᱸᱧ ᱧᱮᱞ ᱠᱮᱫᱟ᱾ ᱟᱫᱚ ᱤᱧ ᱢᱟ ᱠᱚᱢᱮᱰᱤᱭᱟᱱ ᱫᱷᱟᱨᱟ ᱧᱚᱜᱟᱜ ᱠᱟᱹᱴᱤᱡ ᱤᱧ ᱯᱟᱱᱛᱮᱭᱮᱫ ᱛᱟᱦᱮᱸᱫ᱾ ᱟᱫᱚ ᱚᱱᱠᱟᱱᱟᱜ ᱜᱮ ᱦᱟᱸᱜ ᱤᱧᱟᱹᱜ ᱯᱚᱥᱚᱱᱫᱚ ᱢᱚᱛᱚ ᱵᱟᱝ ᱦᱩᱭ ᱞᱮᱱᱟ, ᱚᱱᱟᱜᱮ ᱥᱚᱢᱚᱥᱥᱟ ᱫᱚ᱾ ᱟᱫᱚ ᱡᱟᱦᱟᱸᱭᱮ ᱚᱞᱟᱭ ᱩᱱᱤ ᱢᱟᱭ ᱞᱟᱹᱭᱫᱟᱭ ᱦᱟᱯᱮᱧ ᱚᱞᱟ ᱛᱟᱦᱚᱞᱮ ᱚᱱᱠᱟᱱᱟᱜ, ᱟᱨ ᱛᱟᱦᱚᱞᱮ ᱵᱮᱱᱟᱣᱟᱞᱮ ᱦᱟᱸᱜ, ᱚᱱᱠᱟᱱ ᱥᱮᱨᱮᱧ ᱠᱚᱞᱮ ᱵᱮᱱᱟᱣᱟ ᱟᱨ ᱯᱷᱳᱱ ᱟᱢᱟᱞᱮ ᱦᱟᱸᱜ᱾ ᱟᱫᱚᱧ ᱢᱮᱛᱟ ᱠᱚ ᱠᱟᱱᱟ ᱛᱟᱦᱚᱞᱮ ᱵᱟᱦᱟ ᱵᱚᱸᱜᱟ ᱞᱟᱦᱟ ᱨᱮᱜᱮ ᱡᱮᱢᱚᱱ ᱠᱚᱢᱯᱞᱤᱴᱚᱜ ᱢᱟ, ᱟᱫᱚ ᱵᱟᱝ ᱚᱥᱩᱵᱤᱫᱷᱟᱜᱼᱟ, ᱚᱱᱠᱟ ᱨᱮᱜᱮ ᱦᱟᱸᱜ ᱢᱮᱱᱟᱜ ᱦᱟᱛᱟᱲ ᱜᱮᱭᱟ᱾ ᱟᱨ ᱡᱷᱚᱛᱚ ᱪᱮᱱᱮᱞ ᱨᱮᱜᱮ ᱱᱮᱛᱟᱨ ᱢᱟ ᱮᱞᱵᱟᱢ ᱠᱚ ᱟᱹᱜᱩᱭ ᱫᱟᱠᱚ᱾ ᱛᱚᱵᱮ ᱟᱱᱟ ᱠᱟᱹᱴᱤᱡ ᱥᱟᱵᱥᱠᱨᱟᱭᱵᱟᱨ ᱦᱚᱸ ᱟᱹᱰᱤ ᱩᱥᱟᱹᱨᱟ ᱠᱚ ᱞᱟᱦᱟᱜ ᱠᱟᱱᱟ ᱠᱚ, ᱟᱨ ᱣᱟᱪ ᱴᱟᱭᱤᱢ ᱠᱚᱦᱚᱸ ᱟᱹᱰᱤ ᱜᱟᱱ ᱜᱮ ᱞᱟᱦᱟ, ᱡᱷᱚᱛᱚ ᱠᱚᱢᱯᱞᱤᱴ ᱪᱟᱵᱟᱜ ᱠᱟᱱᱟ᱾ ᱢᱤᱫᱴᱟᱝ ᱵᱟᱨᱭᱟ ᱮᱞᱵᱟᱢ ᱡᱟᱦᱟᱸ ᱞᱮᱠᱟᱛᱮ ᱥᱟᱢᱵᱟᱣ ᱞᱮᱠᱷᱟᱱ ᱴᱟᱠᱟ ᱯᱚᱭᱥᱟ ᱠᱷᱚᱨᱪᱟ ᱠᱟᱛᱮᱫ, ᱛᱟᱦᱚᱞᱮ ᱦᱟᱯᱮᱱ ᱫᱤᱱ ᱦᱤᱞᱳᱜ ᱛᱟᱦᱚᱞᱮ ᱟᱹᱰᱤ ᱜᱮ ᱱᱟᱯᱟᱭᱚᱜᱼᱟ ᱦᱟᱸᱜ᱾ ᱟᱫᱚ ᱪᱤᱱᱛᱟᱹ ᱢᱟ ᱚᱱᱠᱟ ᱜᱮ ᱢᱮᱱᱟᱜᱼᱟ ᱦᱟᱸᱜ, ᱵᱟᱦᱟ ᱵᱚᱸᱜᱟ ᱨᱮ ᱦᱟᱸᱜ ᱟᱹᱜᱩ ᱦᱩᱭᱩᱜᱼᱟ᱾ ᱟᱫᱚ ᱦᱟᱯᱮ ᱛᱤᱱᱟᱹᱜ ᱴᱟ ᱪᱮᱫᱠᱟ ᱦᱩᱭᱩᱜ ᱠᱟᱱ ᱛᱟᱵᱚᱱᱟ, ᱚᱱᱟ ᱜᱮ ᱦᱟᱸᱜ ᱠᱟᱛᱷᱟ ᱫᱚ᱾ ᱩᱥᱟᱹᱨᱟ ᱥᱮᱱ ᱠᱟᱛᱮᱫ ᱵᱟᱝ ᱜᱮ, ᱵᱟᱝ, ᱡᱤᱭᱟᱹᱞ ᱡᱷᱟᱨᱱᱟ ᱚᱯᱷᱤᱥᱤᱭᱟᱞ᱾ ᱵᱟᱝ ᱢᱟᱱᱮ ᱵᱟᱹᱧ ᱵᱩᱡᱽ ᱫᱟᱲᱮᱭᱟᱫᱟ ᱪᱮᱫ ᱱᱚᱣᱟ ᱠᱷᱚᱱ ᱞᱟᱦᱟ ᱠᱟᱱᱟ᱾ ᱮᱥᱴᱤ ᱫᱟᱫᱟ, ᱟᱢ ᱦᱚᱸ ᱵᱟᱭᱤᱠ ᱣᱟᱞᱟ ᱵᱷᱤᱰᱤᱭᱳ ᱟᱯᱞᱳᱰ ᱢᱮ᱾ ᱛᱟᱨᱯᱚᱨ ᱵᱟᱝ ᱜᱮᱢ ᱞᱟᱹᱭ ᱠᱮᱫ ᱛᱟᱵᱚᱱᱟ, ᱵᱟᱹᱧ ᱫᱟᱲᱮᱭᱟᱫᱟ᱾ ᱪᱮᱫ ᱨᱮᱭᱟᱜ ᱵᱟᱝ, ᱡᱤᱭᱟᱹᱞ ᱡᱷᱟᱨᱱᱟ ᱚᱯᱷᱤᱥᱤᱭᱟᱞ? ᱟᱨ ᱛᱮᱦᱮᱧ ᱞᱟᱭᱤᱵᱷ ᱮᱢ ᱦᱤᱡᱩᱜᱼᱟ ᱥᱮ ᱵᱟᱝ, ᱵᱟᱲᱟᱭ ᱦᱚᱪᱚ ᱵᱚᱱ ᱢᱮ᱾ ᱟᱞᱮ ᱚᱲᱟᱜ ᱨᱮᱢᱟ ᱵᱟᱭ ᱥᱟᱯᱟᱭ ᱥᱮ, ᱡᱚᱛᱚ ᱠᱷᱚᱱᱟᱜ ᱢᱩᱥᱠᱤᱞ ᱫᱚ ᱚᱱᱟᱜᱮ᱾ ᱚᱲᱟᱜ ᱨᱮ ᱡᱩᱫᱤ ᱥᱟᱵ ᱠᱮᱭᱟ ᱥᱮ, ᱵᱟᱱᱟ ᱦᱚᱲ ᱛᱟᱦᱮᱸ ᱠᱟᱛᱮ ᱞᱤᱧ ᱞᱟᱭᱤᱵᱷ ᱠᱮᱭᱟ᱾ ᱳᱦᱟᱭ, ᱵᱟᱱᱟ ᱦᱚᱲ ᱛᱟᱦᱮᱸ ᱠᱟᱛᱮ ᱞᱤᱧ ᱞᱟᱭᱤᱵᱷ ᱠᱮᱭᱟ᱾ ᱚᱱᱟ ᱢᱤᱫᱴᱟᱝ ᱟᱹᱰᱤ, ᱚᱲᱟᱜ ᱨᱮ ᱵᱟᱭ ᱥᱟᱯᱟ, ᱱᱚᱣᱟ ᱤᱧ ᱡᱚᱛᱚ ᱠᱷᱚᱱᱟᱜ ᱟᱹᱰᱤ ᱫᱩᱠᱤᱧ ᱵᱩᱡᱷᱟᱹᱣᱟ᱾ ᱟᱞᱮ ᱚᱲᱟᱜ ᱨᱮ ᱱᱮᱴᱣᱟᱨᱠ ᱵᱟᱭ ᱥᱟᱯᱟᱭ᱾ ᱡᱚᱛᱚ ᱠᱷᱚᱱᱟᱜ, ᱟᱞᱮ ᱚᱲᱟᱜ ᱥᱩᱢᱩᱝ ᱫᱚ ᱵᱟᱝ, ᱟᱞᱮ ᱚᱸᱰᱮ ᱛᱤᱱᱟᱹᱜ ᱜᱚᱴᱟᱝ ᱚᱲᱟᱜ ᱢᱮᱱᱟᱜᱼᱟ, ᱚᱠᱚᱭ ᱮᱞᱵᱟᱢ ᱵᱮᱱᱟᱣ ᱮᱫᱟᱭ ᱮᱥᱴᱤ ᱫᱟᱫᱟ, ᱟᱹᱵᱤᱱ ᱥᱮ ᱪᱮᱫ? ᱟᱹᱠᱤᱱ ᱦᱚᱸᱠᱤᱱ ᱞᱟᱹᱭᱫᱟ᱾ ᱚᱸᱰᱮ ᱠᱷᱚᱱᱟᱜ ᱠᱟᱹᱢᱤ ᱠᱷᱚᱱ ᱨᱩᱣᱟᱹᱲ ᱦᱮᱡ ᱠᱟᱛᱮᱫ ᱦᱟᱸᱜ ᱯᱳᱭᱞᱳ ᱛᱮ ᱮᱞᱵᱟᱢ ᱠᱤᱱ ᱵᱮᱱᱟᱣᱟ᱾ ᱞᱟᱹᱭᱮᱫ ᱛᱟᱵᱚᱱᱟᱭ ᱮᱥᱴᱤ ᱫᱟᱫᱟ, ᱩᱥᱟᱹᱨᱟ ᱥᱮᱱ ᱠᱟᱛᱮᱫ ᱫᱚ ᱮᱞᱵᱟᱢ ᱵᱷᱤᱰᱤᱭᱳ ᱟᱹᱜᱩ ᱦᱩᱭᱩᱜᱼᱟᱭ ᱞᱟᱹᱭᱫᱟᱭ᱾ ᱟᱨ ᱤᱧ ᱦᱚᱸ ᱦᱟᱸᱜ ᱤᱧ ᱠᱟᱛᱷᱟ ᱵᱟᱛᱨᱟ ᱫᱩᱧ ᱠᱟᱛᱷᱟ ᱵᱟᱛᱨᱟ ᱟᱠᱟᱫᱟ ᱦᱟᱸᱜ, ᱵᱟᱦᱟ ᱵᱚᱸᱜᱟ ᱵᱷᱤᱛᱤᱨ ᱨᱮᱜᱮ᱾ ᱥᱮᱨᱮᱧ ᱢᱟ ᱵᱟᱹᱧ ᱠᱩᱥᱤᱭᱟᱫᱟ, ᱥᱮᱨᱮᱧ ᱫᱚ ᱛᱟᱦᱮᱸ ᱠᱟᱱ ᱜᱮᱭᱟ ᱮᱞᱵᱟᱢ ᱨᱮᱭᱟᱜ ᱡᱟᱛ, ᱟᱨ ᱤᱧ ᱢᱟᱧ ᱯᱟᱸᱡᱟᱭᱮᱫ ᱛᱟᱦᱮᱸ ᱠᱚᱢᱮᱰᱤᱭᱟᱱ ᱫᱷᱟᱨᱟ ᱧᱚᱜᱼᱟ᱾ ᱟᱫᱚ ᱵᱟᱹᱠᱤ ᱡᱟᱦᱟᱸ ᱛᱟᱦᱮᱸ ᱠᱟᱱᱟ, ᱵᱷᱟᱜᱮᱭᱟᱜ ᱜᱮ ᱛᱟᱦᱮᱸ ᱠᱟᱱᱟ᱾ ᱢᱚᱬᱮ ᱛᱩᱨᱩᱭ ᱜᱚᱴᱟᱝ ᱠᱚ ᱩᱫᱩᱜ ᱟᱹᱫᱤᱧᱟ᱾ ᱦᱮᱸ, ᱡᱷᱟᱨᱱᱟ ᱟᱹᱞᱤᱧ ᱜᱮ᱾ ᱟᱪᱪᱷᱟ, ᱟᱫᱚ ᱤᱧ ᱢᱟ ᱵᱟᱹᱧ ᱠᱩᱥᱤᱭᱟᱫᱟ, ᱤᱧ ᱫᱚ ᱠᱚᱢᱮᱰᱤᱭᱟᱱ ᱧᱚᱜ ᱦᱟᱸᱜ ᱠᱟᱹᱴᱤᱡ ᱤᱧ ᱯᱟᱸᱡᱟᱭᱮᱫ ᱛᱟᱦᱮᱸᱫ᱾ ᱟᱫᱚ ᱚᱱᱠᱟ ᱨᱮᱜᱮ ᱦᱟᱸᱜ ᱠᱟᱛᱷᱟ ᱵᱟᱛᱨᱟ ᱢᱮᱱᱟᱜᱼᱟ, ᱡᱮ ᱟᱪᱪᱷᱟ ᱠᱚ ᱵᱮᱱᱟᱣ ᱟᱠᱚ ᱢᱮᱱᱛᱮ ᱠᱚ ᱞᱟᱹᱭ ᱠᱟᱫᱟ᱾ ᱟᱫᱚ ᱠᱷᱚᱨᱪᱟ ᱠᱚᱦᱚᱸ ᱠᱚ ᱞᱟᱹᱭ ᱫᱟ ᱛᱚ ᱟᱹᱰᱤ ᱜᱟᱱ ᱜᱮ, ᱟᱨ ᱠᱷᱚᱨᱪᱟ ᱢᱟ ᱛᱟᱦᱮᱱ ᱜᱮᱭᱟ ᱦᱟᱸᱜ᱾ ᱟᱨ ᱫᱮᱠᱷᱤ, ᱵᱟᱦᱟ ᱵᱚᱸᱜᱟ ᱞᱟᱦᱟᱨᱮ ᱡᱩᱫᱤ ᱥᱮᱨᱮᱧ ᱠᱚᱢᱯᱞᱤᱴ ᱠᱟᱛᱮ ᱧᱟᱢᱚᱜ ᱠᱷᱟᱱ ᱚᱱᱠᱟᱱᱟᱜ, ᱛᱟᱦᱚᱞᱮ ᱛᱚ ᱟᱹᱰᱤ ᱱᱟᱯᱟᱭᱚᱜ ᱜᱮᱭᱟ᱾ ᱮᱞᱵᱟᱢ ᱫᱚ ᱫᱚᱨᱠᱟᱨ ᱠᱟᱱᱟ ᱱᱤᱦᱟᱹᱛᱤ ᱜᱮ, ᱮᱠᱫᱚᱢ ᱞᱟᱹᱠᱛᱤ ᱠᱟᱱ ᱜᱮᱭᱟ ᱮᱞᱵᱟᱢ᱾ ᱡᱟᱦᱟᱱᱟᱜ ᱦᱩᱭᱮᱱ ᱵᱟᱝ ᱦᱩᱭᱮᱱ, ᱢᱤᱫᱴᱟᱝ ᱠᱟᱛᱮ ᱮᱞᱵᱟᱢ ᱫᱚ ᱵᱷᱤᱰᱤᱭᱳ ᱨᱮ ᱰᱟᱞᱟᱣ ᱫᱚᱨᱠᱟᱨ ᱠᱟᱱᱟ ᱱᱤᱦᱟᱹᱛᱤ ᱜᱮ᱾ ᱡᱤᱭᱚᱱ ᱨᱮ ᱱᱚᱣᱟ ᱨᱮᱦᱚᱸ ᱵᱚ ᱠᱚᱨᱟᱣ ᱫᱟᱲᱮᱭᱟᱜᱼᱟ, ᱱᱚᱣᱟ ᱨᱮᱦᱚᱸ ᱛᱚ ᱢᱤᱫᱴᱟᱝ ᱯᱷᱩᱨᱛᱤ ᱦᱚᱲ ᱵᱚᱱ ᱮᱢ ᱫᱟᱲᱮᱭᱟᱠᱚᱣᱟ, ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ, ᱦᱮᱸ ᱥᱮ? ᱱᱤᱛᱚᱜ ᱫᱚ ᱟᱯᱪᱷᱟ ᱜᱤᱧ ᱧᱮᱞᱚᱜ ᱠᱟᱱᱟ, ᱮᱠᱫᱚᱢ ᱵᱷᱩᱛ ᱞᱮᱠᱟ᱾ ᱟᱫᱚ ᱵᱟᱝ ᱯᱮ ᱫᱤᱥᱟᱹᱧᱟ ᱦᱟᱸᱜ᱾ ᱟᱪᱪᱷᱟ, ᱢᱟ ᱥᱟᱱᱟᱢ ᱠᱚᱜᱮ ᱡᱚᱦᱟᱨ ᱜᱮ᱾ ᱟᱫᱚ ᱦᱟᱸᱜ ᱞᱟᱭᱤᱵᱷ ᱤᱧ ᱵᱚᱱᱫᱚᱭᱮᱫ ᱛᱟᱵᱚᱱᱟ᱾ ᱟᱨ ᱵᱟᱹᱧ ᱫᱤᱥᱟᱹᱜ ᱠᱟᱱ ᱛᱟᱵᱚᱱᱟ᱾ ᱱᱟᱯᱟᱭ ᱛᱮ ᱛᱟᱦᱮᱱ ᱛᱟᱵᱚᱱ ᱯᱮ, ᱟᱨᱦᱚᱸ ᱫᱷᱤᱱᱟᱹᱝ ᱵᱚᱱ ᱧᱟᱯᱟᱢᱟ ᱫᱟ ᱛᱟᱹᱠᱤᱱᱟᱜ ᱞᱟᱭᱤᱵᱷ ᱨᱮ᱾ ᱟᱨ ᱪᱮᱫ ᱤᱧ ᱢᱮᱱ ᱛᱟᱵᱚᱱᱟ, ᱨᱮᱭᱟᱲᱤᱧ ᱠᱟᱱᱟ, ᱡᱟᱠᱮᱴ ᱠᱚᱦᱚᱸ ᱵᱟᱹᱧ ᱟᱹᱜᱩ ᱠᱟᱣᱱᱟ ᱦᱟᱸᱜ᱾ ᱟᱹᱰᱤ ᱵᱮᱲᱟ ᱨᱮᱜᱮ ᱦᱟᱸᱜ ᱢᱟᱨᱠᱮᱴ ᱥᱮᱫ ᱤᱧ ᱪᱟᱞᱟᱣ ᱞᱮᱱᱟ, ᱚᱱᱛᱮ ᱠᱷᱚᱱᱟᱜ ᱨᱩᱣᱟᱹᱲ ᱦᱮᱡ ᱛᱮᱜᱮ ᱱᱚᱛᱮ ᱨᱮᱜᱮᱧ ᱫᱩᱲᱩᱵ ᱮᱱ ᱠᱷᱟᱱ ᱫᱚ ᱞᱟᱭᱤᱵᱷ ᱠᱚᱧ ᱪᱟᱹᱞᱩ ᱠᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱧᱤᱫᱟᱹ ᱡᱚᱦᱟᱨ᱾ ᱟᱨ ᱡᱷᱚᱛᱚ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱟᱞᱮ ᱦᱚᱸ ᱵᱮᱥ ᱜᱮᱞᱮ ᱛᱟᱦᱮᱱᱟ᱾ ᱮᱠᱫᱚᱢ ᱵᱷᱩᱛ ᱞᱮᱠᱟ ᱧᱮᱞᱚᱜ ᱠᱟᱱᱟ, ᱰᱟᱴᱟ ᱜᱮ ᱧᱮᱞᱚᱜ ᱠᱟᱱ ᱛᱤᱧᱟ᱾ ᱥᱟᱱᱛᱟᱞᱤ ᱠᱩᱲᱤ ᱵᱞᱚᱜᱟᱨ, ᱥᱟᱹᱨᱤᱜᱮ ᱵᱟᱹᱵᱩ, ᱡᱚᱦᱟᱨ ᱜᱮ, ᱡᱚᱦᱟᱨ ᱜᱮ ᱥᱟᱱᱛᱟᱞᱤ ᱠᱩᱲᱤ ᱵᱞᱚᱜᱟᱨ᱾ ᱟᱭᱢᱟ ᱫᱤᱱ ᱵᱟᱫ ᱦᱟᱸᱜ ᱪᱮᱫ ᱞᱮᱠᱟ ᱢᱮᱱᱟᱢ ᱛᱟᱵᱚᱱᱟ ᱞᱟᱹᱭ ᱛᱟᱵᱚᱱ ᱢᱮ᱾ ᱱᱤᱛ ᱜᱮ ᱞᱟᱭᱤᱵᱷ ᱤᱧ ᱵᱚᱸᱫᱟ ᱢᱮᱱᱛᱮ ᱦᱮᱡ ᱮᱱᱟᱢ, ᱟᱭᱢᱟ ᱥᱟᱨᱦᱟᱣ᱾ ᱟᱨ ᱪᱮᱫ ᱞᱮᱠᱟ ᱢᱮᱱᱟᱜ ᱯᱮᱭᱟ ᱯᱷᱮᱢᱤᱞᱤ ᱨᱮ ᱥᱟᱱᱟᱢ ᱠᱚ ᱞᱟᱹᱭ ᱛᱟᱵᱚᱱ ᱢᱮ ᱦᱟᱸᱜ᱾ ᱟᱨ ᱱᱮᱛᱟᱨ ᱢᱟ ᱞᱟᱭᱤᱵᱷ ᱜᱮ ᱵᱟᱢ ᱦᱤᱡᱩᱜ ᱠᱟᱱ ᱛᱟᱵᱚᱱᱟ᱾ ᱱᱟᱯᱟᱭ ᱜᱮ, ᱟᱞᱮ ᱦᱚᱸ ᱱᱟᱯᱟᱭ ᱜᱮᱭᱟᱞᱮ᱾ ᱟᱨ ᱤᱥᱤᱱ ᱵᱟᱥᱟᱝ ᱠᱚ ᱠᱟᱹᱢᱤ ᱛᱤᱱᱟᱹᱜ ᱴᱟ ᱦᱩᱭ ᱥᱟᱹᱛ ᱮᱱᱟ ᱥᱮ ᱫᱮᱨᱤ ᱠᱟᱛᱮᱫ ᱦᱟᱸᱜ? ᱟᱞᱮ ᱢᱟ, ᱤᱧ ᱢᱟ ᱱᱚᱜᱼᱚᱭ ᱢᱟᱨᱠᱮᱴ ᱥᱮᱫ ᱠᱷᱚᱱᱟᱜ ᱱᱚᱜᱼᱚᱭ ᱰᱟᱦᱟᱨ ᱥᱮᱫ ᱨᱮᱜᱮ ᱢᱤᱱᱟᱹᱧᱟ, ᱚᱲᱟᱜ ᱫᱚ ᱟᱹᱣᱨᱤᱧ ᱨᱩᱣᱟᱹᱲᱟ᱾ ᱟᱨ ᱠᱤᱪᱷᱩ ᱠᱷᱚᱱ ᱞᱟᱦᱟ ᱨᱮ ᱮᱥᱴᱤ ᱚᱯᱷᱤᱥᱤᱭᱟᱞ ᱢᱟᱥᱛᱤ, ᱦᱮᱞᱳ ᱵᱚᱭᱦᱟ, ᱡᱚᱦᱟᱨ ᱜᱮ᱾ ᱦᱮᱸ, ᱡᱚᱦᱟᱨ ᱜᱮ᱾ ᱡᱚᱦᱟᱨ ᱜᱮ, ᱡᱚᱦᱟᱨ ᱜᱮ ᱫᱟᱫᱟ, ᱡᱚᱦᱟᱨ ᱜᱮ᱾ ᱟᱨ ᱞᱟᱭᱤᱵᱷ ᱠᱚ ᱵᱟᱢ ᱦᱤᱡᱩᱜ ᱠᱟᱱ ᱛᱟᱵᱚᱱᱟ ᱥᱟᱱᱛᱟᱞᱤ ᱠᱩᱲᱤ ᱵᱞᱚᱜᱟᱨ, ᱞᱟᱹᱭ ᱛᱟᱵᱚᱱ ᱢᱮ ᱚᱠᱟ ᱚᱠᱟ ᱫᱤᱱ ᱠᱚᱢ ᱞᱟᱭᱤᱵᱷ ᱮᱫ ᱛᱟᱵᱚᱱᱟ ᱥᱮ ᱵᱟᱝ? ᱵᱟᱝ ᱧᱟᱢᱚᱜ ᱠᱟᱱᱟ᱾ ᱪᱮᱫ ᱞᱮᱠᱟ ᱢᱮᱱᱟᱢᱟ ᱵᱚᱭᱦᱟ? ᱟᱹᱰᱤ ᱱᱟᱯᱟᱭ ᱜᱮ, ᱥᱟᱱᱟᱢ ᱠᱚᱜᱮ ᱟᱹᱰᱤ ᱱᱟᱯᱟᱭ ᱜᱮᱭᱟᱞᱮ ᱦᱟᱸᱜ ᱱᱤᱭᱟᱹ ᱜᱷᱟᱹᱲᱤ ᱫᱚ᱾ ᱡᱷᱚᱛᱚ ᱦᱚᱲ ᱜᱮ, ᱟᱞᱮ ᱯᱷᱮᱢᱮᱞᱤ ᱨᱮ ᱛᱤᱱᱟᱹᱜ ᱜᱟᱱ ᱦᱚᱲ ᱢᱮᱱᱟᱜ ᱞᱮᱭᱟ, ᱡᱷᱚᱛᱚ ᱜᱮ ᱦᱟᱸᱜ ᱟᱹᱰᱤ ᱱᱟᱯᱟᱭ ᱜᱮᱭᱟᱞᱮ᱾ ᱟᱨ ᱵᱟᱹᱧ ᱧᱮᱧᱟᱢᱚᱜ ᱠᱟᱱᱟ, ᱵᱷᱩᱛ ᱞᱮᱠᱟᱧ ᱧᱮᱞᱚᱜ ᱠᱟᱱᱟ᱾ ᱮᱠᱟᱞ ᱵᱟᱹᱧ ᱧᱮᱧᱟᱢᱚᱜ ᱠᱟᱱᱟ ᱱᱤᱛ ᱫᱚ᱾ ᱟᱫᱚ ᱪᱮᱫ ᱦᱚᱸ ᱵᱟᱯᱮ ᱫᱤᱥᱟᱹᱧ ᱠᱟᱱᱟ ᱤᱧ ᱦᱚᱸ᱾ ᱥᱟᱱᱛᱟᱞᱤ ᱮᱥᱴᱤ ᱫᱟᱫᱟ, ᱮᱥᱴᱤ ᱚᱯᱷᱤᱥᱤᱭᱟᱞ ᱢᱟᱥᱛᱤ, ᱥᱟᱱᱛᱟᱞᱤ ᱠᱩᱲᱤ ᱵᱞᱚᱜᱟᱨ, ᱦᱮᱞᱳ, ᱨᱤᱯᱞᱟᱭ ᱮᱢᱟᱭ ᱛᱟᱵᱚᱱ ᱢᱮ ᱥᱟᱱᱛᱟᱞᱤ ᱠᱩᱲᱤ ᱵᱞᱚᱜᱟᱨ᱾ ᱟᱭᱢᱟ ᱫᱤᱱ ᱵᱟᱫ ᱥᱮᱴᱮᱨ ᱟᱠᱟᱱ ᱛᱟᱵᱚᱱᱟᱭ᱾ ᱚᱠᱟ ᱟᱛᱳ ᱨᱮᱱ ᱠᱟᱱᱟᱢ? ᱚᱠᱟ ᱟᱛᱳ ᱨᱮᱱᱟᱜ ᱠᱟᱱᱟ? ᱚᱠᱟ ᱵᱟᱠᱚ ᱡᱚᱭᱮᱱᱟᱜᱼᱟ ᱱᱮᱛᱟᱨ ᱢᱟ᱾ ᱵᱟᱠᱚ ᱢᱟ ᱵᱟᱝ ᱜᱮᱠᱚ ᱡᱚᱭᱮᱱ ᱜᱮᱭᱟ, ᱮᱱᱛᱮ ᱨᱮᱦᱚᱸ ᱞᱟᱭᱤᱵᱷ ᱢᱟᱵᱚ ᱪᱟᱹᱞᱩ ᱤᱫᱤᱭᱟ, ᱣᱟᱪ ᱴᱟᱭᱤᱢ ᱠᱚ ᱯᱮᱨᱮᱡᱚᱜᱼᱟ᱾ ᱟᱨ ᱡᱚᱛᱚ ᱦᱚᱲᱟᱜ ᱞᱟᱭᱤᱵᱷ ᱨᱮᱜᱮ ᱱᱚᱝᱠᱟ ᱠᱟᱱᱟ, ᱠᱷᱩᱵ ᱡᱟᱹᱥᱛᱤ ᱦᱚᱲ ᱫᱚ ᱫᱚᱢᱮ ᱦᱟᱸᱜ ᱵᱟᱝ ᱠᱚ ᱦᱤᱡᱩᱜ ᱠᱟᱱᱟ ᱠᱚ ᱱᱮᱛᱟᱨ ᱢᱟ᱾ 8ᱴᱟ PM ᱨᱮ ᱞᱟᱭᱤᱵᱷ ᱦᱤᱡᱩᱜ ᱢᱮ᱾ ᱟᱪᱪᱷᱟ, ᱥᱟᱱᱛᱟᱞᱤ ᱠᱩᱲᱤ ᱵᱞᱚᱜᱟᱨ, ᱮᱥᱴᱤ ᱚᱯᱷᱤᱥᱤᱭᱟᱞ ᱢᱟᱥᱛᱤ, 8ᱴᱟ PM ᱨᱮ ᱞᱟᱭᱤᱵᱷ ᱦᱤᱡᱩᱜ ᱢᱮ᱾ ᱡᱚᱦᱟᱨ ᱜᱮ ᱵᱟᱹᱵᱩ, ᱡᱚᱦᱟᱨ ᱜᱮ᱾ ᱥᱟᱱᱛᱟᱞᱤ ᱵᱟᱝ ᱠᱚ ᱦᱤᱡᱩᱜ ᱠᱟᱱᱟ ᱛᱚ ᱞᱟᱭᱤᱵᱷ ᱨᱮᱫᱚ, ᱮᱱᱛᱮ ᱨᱮᱦᱚᱸ ᱞᱟᱭᱤᱵᱷ ᱢᱟ ᱠᱚᱨᱟᱣ ᱤᱫᱤ ᱦᱩᱭᱩᱜ ᱜᱮᱭᱟ᱾ ᱟᱨ ᱫᱚᱢᱮ ᱡᱟᱹᱥᱛᱤ ᱦᱚᱲ ᱫᱚ ᱢᱟᱲᱟᱝ ᱞᱮᱠᱟ ᱫᱚ ᱵᱟᱝ ᱠᱚ ᱦᱤᱡᱩᱜ ᱠᱟᱱᱟ᱾ ᱪᱤᱠᱟᱹ ᱟᱠᱟᱱ ᱪᱚ ᱦᱟᱸᱜ, ᱤᱭᱩᱴᱩᱵᱽ ᱨᱮᱱᱟᱜ ᱮᱞᱜᱳᱨᱤᱫᱟᱢ ᱜᱮ ᱯᱟᱞᱮᱱ ᱵᱟᱭ ᱪᱷᱩᱲᱭᱟᱹᱣ ᱫᱟᱭ ᱥᱮ ᱪᱮᱫ, ᱚᱠᱟ ᱦᱚᱸ ᱵᱟᱝ ᱵᱟᱲᱟᱭ ᱧᱟᱢᱚᱜ ᱠᱟᱱᱟ᱾ ᱡᱷᱚᱛᱚ ᱦᱚᱲᱟᱜ ᱞᱟᱭᱤᱵᱷ ᱨᱮᱜᱮ ᱧᱮᱞ ᱵᱟᱲᱟ ᱦᱩᱭᱩᱜ ᱠᱟᱱᱟ, ᱵᱟᱹᱲᱛᱤ ᱠᱷᱚᱱ ᱵᱟᱹᱲᱛᱤ ᱦᱚᱲ ᱫᱚ ᱵᱟᱠᱚ ᱦᱤᱡᱩᱜ ᱠᱟᱱᱟ ᱠᱚ᱾ ᱢᱟᱲᱟᱝ ᱡᱮᱢᱚᱱ ᱠᱚ ᱦᱮᱡ ᱠᱚᱜᱼᱟ ᱟᱹᱰᱤ ᱜᱟᱱ ᱦᱚᱲ᱾ ᱦᱳᱭ ᱵᱟᱹᱵᱩ, ᱦᱳᱭ, ᱦᱳᱭ, ᱚᱱᱟ ᱠᱟᱛᱷᱟ ᱜᱮ᱾ ᱢᱟᱲᱟᱝ ᱡᱮᱢᱚᱱ ᱠᱚ ᱦᱮᱡ ᱠᱚᱜᱼᱟ ᱠᱚ, ᱟᱹᱰᱤ ᱵᱟᱹᱲᱛᱤ ᱵᱟᱹᱲᱛᱤ ᱦᱚᱲ ᱠᱚ ᱛᱟᱦᱮᱸ ᱠᱚᱜᱼᱟ ᱠᱚ, ᱠᱚᱢᱮᱱᱴ ᱠᱚᱦᱚᱸ ᱟᱹᱰᱤ ᱵᱟᱹᱲᱛᱤ ᱠᱚ᱾ ᱟᱨ ᱱᱤᱛ ᱢᱟ ᱚᱱᱠᱟ ᱵᱟᱝ, ᱪᱤᱠᱟᱹ ᱠᱟᱜ ᱪᱚᱭ, ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱷᱚᱛᱚ ᱦᱚᱲᱟᱜ ᱞᱟᱭᱤᱵᱷ ᱨᱮᱜᱮᱧ ᱧᱮᱞ ᱮᱫᱟ, ᱟᱹᱰᱤ ᱠᱚᱢ ᱦᱚᱲ ᱠᱚ ᱡᱚᱲᱟᱜ ᱠᱟᱱᱟ ᱠᱚ, ᱟᱹᱰᱤ ᱠᱚᱢ ᱠᱚᱢ ᱜᱮ᱾ ᱱᱤᱠᱩ ᱟᱵᱚ ᱴᱷᱤᱠᱟᱹ ᱵᱩᱴᱟᱹ ᱦᱚᱲ ᱜᱮ, ᱩᱱᱠᱩ ᱜᱮᱵᱚᱱ ᱛᱟᱦᱮᱱ ᱠᱟᱱᱟ, ᱟᱨ ᱵᱟᱹᱠᱤ ᱱᱟᱣᱟ ᱚᱰᱤᱭᱮᱱᱥ ᱴᱷᱮᱱ ᱢᱟ ᱪᱟᱞᱟᱜ ᱠᱟᱱᱟ ᱥᱮ ᱵᱟᱝ, ᱪᱮᱫᱠᱟᱭ ᱠᱟᱹᱢᱤᱭᱮᱫᱟ ᱢᱮᱥᱤᱱ, ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱵᱟᱝᱠᱷᱟᱱ ᱫᱚ ᱢᱤᱫ ᱚᱠᱛᱚ ᱫᱚ ᱪᱟᱞᱟᱣ ᱠᱚᱜᱼᱟ, ᱡᱷᱚᱛᱚ ᱦᱚᱲ ᱴᱷᱮᱱ ᱪᱷᱩᱲᱭᱟᱹᱣ ᱠᱚᱜᱼᱟ, ᱟᱹᱰᱤ ᱵᱟᱹᱲᱛᱤ ᱧᱚᱜ ᱛᱮ ᱡᱷᱚᱛᱚ ᱦᱚᱲ ᱴᱷᱮᱱ ᱪᱟᱞᱟᱣ ᱠᱚᱜᱼᱟ, ᱱᱚᱣᱟ ᱵᱟᱲᱟᱭ ᱧᱟᱢ ᱠᱚᱜᱼᱟ᱾ ᱟᱨ ᱱᱤᱛᱚᱜ ᱢᱟ ᱯᱳᱭᱞᱳ ᱠᱷᱚᱱᱟᱜ ᱜᱮ ᱵᱟᱝ, 1 ᱜᱷᱚᱱᱴᱟ 1.5 ᱜᱷᱚᱱᱴᱟ ᱠᱟᱛᱮ ᱛᱟᱦᱮᱸ ᱦᱩᱭᱩᱜ ᱠᱟᱱ ᱨᱮᱦᱚᱸ, ᱚᱱᱠᱟ ᱞᱮᱠᱟ ᱫᱚ ᱵᱟᱝ ᱧᱟᱢᱚᱜ ᱠᱟᱱᱟ᱾ ᱟᱫᱚ ᱱᱚᱣᱟ ᱢᱮᱥᱤᱱ ᱨᱮᱱᱟᱜ ᱠᱟᱹᱢᱤ ᱠᱟᱱᱟ, ᱚᱠᱚᱭ ᱵᱟᱲᱟᱭᱟ ᱪᱮᱫ ᱞᱮᱠᱟᱭ ᱠᱟᱹᱢᱤᱭᱮᱫᱟ᱾ ᱟᱹᱲᱤᱥ ᱢᱟ ᱦᱤᱡᱩᱜ ᱜᱮᱭᱟ, ᱮᱱᱛᱮ ᱨᱮᱦᱚᱸ ᱠᱟᱹᱢᱤ ᱟᱠᱟ ᱜᱮ ᱛᱟᱦᱮᱸ ᱦᱩᱭᱩᱜᱼᱟ, ᱡᱚᱛᱚᱴᱟ ᱥᱚᱢᱚᱭ ᱧᱟᱢᱚᱜᱼᱟ ᱚᱱᱟ ᱛᱟᱞᱟ ᱠᱷᱚᱱᱟᱜ ᱜᱮ ᱠᱟᱹᱢᱤ ᱟᱠᱟ ᱜᱮ ᱛᱟᱦᱮᱸ ᱦᱩᱭᱩᱜᱼᱟ᱾ ᱵᱷᱤᱰᱤᱭᱳ ᱠᱚᱦᱚᱸ ᱵᱮᱱᱟᱣ ᱤᱫᱤ ᱦᱩᱭᱩᱜᱼᱟ, ᱟᱯᱞᱳᱰ ᱤᱫᱤ ᱦᱩᱭᱩᱜᱼᱟ, ᱞᱟᱭᱤᱵᱷ ᱠᱚᱦᱚᱸ ᱦᱮᱡ ᱦᱩᱭᱩᱜᱼᱟ᱾ ᱱᱚᱝᱠᱟ ᱠᱟᱛᱮᱫ ᱜᱮ ᱡᱤᱭᱚᱱ ᱠᱚᱫᱚ ᱯᱟᱨᱚᱢ ᱤᱫᱤ ᱦᱩᱭᱩᱜ ᱛᱟᱵᱚᱱᱟ᱾ ᱟᱨ ᱵᱚᱭᱦᱟ, ᱟᱹᱞᱤᱧ ᱞᱟᱭᱤᱵᱷ ᱨᱮ ᱢᱟ ᱡᱟᱹᱥᱛᱤ ᱦᱚᱲ ᱠᱚ ᱛᱟᱦᱮᱱ ᱨᱮᱦᱚᱸ ᱵᱟᱠᱚ ᱠᱚᱢᱮᱱᱴ ᱫᱟ᱾ ᱦᱮᱸ, ᱧᱮᱞ ᱛᱚ ᱧᱮᱞᱚᱜ ᱠᱟᱱᱟ ᱠᱚ, ᱟᱹᱰᱤ ᱡᱟᱹᱥᱛᱤ ᱦᱚᱲ ᱠᱚ ᱛᱟᱦᱮᱱ ᱠᱟᱱᱟ ᱠᱚ, ᱮᱱᱛᱮ ᱨᱮᱦᱚᱸ ᱠᱚᱢᱮᱱᱴ ᱵᱟᱝ ᱠᱚ ᱠᱚᱢᱮᱱᱴ ᱦᱚᱴᱚᱭᱮᱫᱟ᱾ ᱱᱚᱣᱟ ᱢᱤᱫᱴᱟᱝ ᱞᱟᱭᱤᱠ ᱦᱚᱸ ᱵᱟᱠᱚ ᱮᱢ ᱦᱚᱴᱚ ᱠᱟᱜ ᱠᱟᱱᱟ᱾ ᱵᱟᱨ ᱵᱟᱨ ᱞᱟᱹᱭ ᱠᱟᱛᱮ ᱨᱮᱦᱚᱸ ᱠᱤᱪᱷᱩ ᱞᱟᱭᱤᱠ ᱦᱤᱡᱩᱜ ᱠᱟᱱᱟ, ᱠᱤᱪᱷᱩ ᱫᱚ ᱵᱟᱝ᱾ ᱢᱟᱲᱟᱝ ᱡᱮᱢᱚᱱ ᱵᱤᱱᱟᱹ ᱞᱟᱹᱭ ᱛᱮᱦᱚᱸ ᱞᱟᱭᱤᱠ ᱠᱚᱦᱚᱸ ᱦᱮᱡ ᱠᱚᱜᱼᱟ, ᱠᱚᱢᱮᱱᱴ ᱠᱚᱦᱚᱸ ᱦᱮᱡ ᱠᱚᱜᱼᱟ᱾ ᱟᱭᱨᱮ ᱵᱟᱭᱨᱮ ᱫᱤᱥᱚᱢ ᱠᱷᱚᱱᱟᱜ, ᱡᱟᱦᱟᱸ ᱫᱚ ᱵᱟᱝ ᱵᱚ ᱵᱩᱡᱽ ᱫᱟᱲᱮᱭᱟᱜᱼᱟ, ᱚᱱᱠᱟ ᱠᱚ ᱠᱚᱢᱮᱱᱴ ᱜᱮᱭᱟ ᱠᱚ᱾ ᱤᱝᱞᱤᱥ ᱛᱮᱦᱚᱸ ᱠᱚ ᱠᱚᱢᱮᱱᱴ ᱜᱮᱭᱟ ᱠᱚ, ᱚᱠᱟ ᱵᱷᱟᱥᱟ ᱠᱚᱛᱮ ᱪᱚ ᱠᱚ ᱠᱚᱢᱮᱱᱴ ᱜᱮᱭᱟ ᱠᱚ᱾ ᱤᱧᱟᱹᱜ ᱞᱟᱭᱤᱵᱷ ᱨᱮᱜᱮ ᱟᱹᱰᱤ ᱜᱚᱴᱟᱝ ᱠᱚ ᱦᱮᱡ ᱵᱟᱲᱟ ᱟᱠᱟᱱᱟ ᱠᱚ᱾ ᱱᱮᱛᱟᱨ ᱢᱟ ᱚᱱᱠᱟ ᱵᱟᱝ ᱪᱷᱩᱲᱭᱟᱹᱜ ᱠᱟᱱᱟ᱾ ᱪᱮᱫ ᱨᱮ ᱪᱤᱠᱟᱹ ᱟᱠᱟᱱᱟ ᱦᱮᱸ ᱪᱚᱝ, ᱵᱟᱝᱪᱚ ᱫᱷᱳᱨᱡᱚ, ᱟᱵᱚᱱᱟᱜ ᱫᱷᱳᱨᱡᱚ ᱠᱚᱜᱮ ᱠᱚ ᱧᱮᱞᱮᱫ, ᱵᱟᱝᱪᱚ ᱪᱮᱫ, ᱚᱠᱟ ᱦᱚᱸ ᱵᱟᱝ ᱵᱟᱲᱟᱭ ᱧᱟᱢᱚᱜ ᱠᱟᱱᱟ᱾ ᱟᱹᱰᱤ ᱢᱩᱥᱠᱤᱞ ᱜᱮ᱾ ᱳᱭ ᱢᱚᱬᱮ, ᱛᱩᱨᱩᱭ, 10 ᱡᱚᱱ, 20 ᱡᱚᱱ ᱵᱷᱤᱛᱤᱨ ᱨᱮᱠᱚ ᱛᱟᱦᱮᱱ ᱠᱟᱱᱟ, ᱚᱱᱟ ᱠᱷᱚᱱ ᱫᱚ ᱟᱫᱚ ᱵᱟᱝ ᱠᱚ ᱵᱟᱹᱲᱛᱤᱜ ᱠᱟᱱᱟ᱾ ᱢᱟᱡᱷᱮ ᱢᱟᱡᱷᱮ ᱵᱟᱹᱲᱛᱤ ᱦᱚᱲ ᱠᱚ ᱦᱤᱡᱩᱜ ᱜᱮᱭᱟ ᱠᱚ, ᱛᱟᱣ ᱟᱫᱚ ᱠᱚᱢᱮᱱᱴ ᱵᱟᱝ ᱦᱤᱡᱩᱜᱼᱟ᱾ ᱱᱚᱣᱟ ᱢᱤᱫᱴᱟᱝ ᱢᱩᱥᱠᱤᱞ᱾ ᱟᱨ ᱵᱟᱝᱠᱷᱟᱱ ᱫᱮᱠᱷᱟ ᱜᱮᱞᱚ ᱠᱳᱱᱳ ᱫᱤᱱ ᱫᱚ ᱟᱹᱰᱤ ᱠᱚᱢ ᱦᱚᱲ ᱜᱮ, ᱥᱟᱨᱟ ᱫᱤᱱ ᱜᱮᱠᱚ 1 ᱜᱷᱚᱱᱴᱟ ᱫᱷᱩᱨᱤᱭᱟᱹ ᱟᱹᱰᱤ ᱠᱚᱢ ᱦᱚᱲ ᱜᱮᱠᱚ ᱛᱟᱦᱮᱸᱭᱮᱱᱟ, ᱟᱫᱚ ᱵᱟᱝ ᱠᱚ ᱵᱟᱲᱦᱟᱣ ᱞᱮᱱᱟ ᱠᱚ᱾ ᱱᱚᱝᱠᱟ ᱧᱮᱞ ᱵᱟᱲᱟᱜ ᱠᱟᱱᱟ᱾ ᱜᱟᱹᱰᱤ ᱠᱚ ᱦᱤᱡᱩᱜ ᱥᱮᱱᱚᱜ ᱠᱟᱱᱟ, ᱞᱟᱭᱤᱴ ᱢᱟᱡᱷᱮ ᱢᱟᱡᱷᱮ ᱟᱨᱥᱟᱞ ᱞᱟᱜᱟᱜ ᱠᱟᱱᱟ, ᱧᱮᱧᱟᱢᱤᱧ ᱠᱟᱱᱟ ᱯᱮ, ᱟᱨ ᱵᱟᱝᱠᱷᱟᱱ ᱫᱚ ᱵᱟᱝ ᱧᱮᱧᱟᱢᱚᱜ ᱠᱟᱹᱱᱟᱹᱧ᱾ ᱟᱹᱰᱤ ᱢᱩᱥᱠᱤᱞ ᱜᱮ, ᱛᱟᱣ ᱛᱚ ᱠᱚᱨᱟᱣ ᱤᱫᱤ ᱦᱩᱭᱩᱜᱼᱟ, ᱪᱤᱠᱟᱹᱭᱟᱵᱚᱱ? ᱠᱟᱹᱢᱤ ᱜᱮ ᱱᱚᱝᱠᱟᱱᱟ, ᱦᱚᱲ ᱠᱚ ᱛᱟᱦᱮᱱ ᱵᱟᱠᱚ ᱛᱟᱦᱮᱱ, ᱟᱵᱚᱱᱟᱜ ᱠᱟᱹᱢᱤ ᱫᱚ ᱠᱟᱹᱢᱤ ᱟᱠᱟ ᱜᱮ ᱛᱟᱦᱮᱸ ᱦᱩᱭᱩᱜᱼᱟ᱾ ᱠᱟᱹᱢᱤ ᱛᱟᱭᱱᱚᱢ ᱦᱟᱯᱮᱱ ᱫᱤᱱ ᱯᱟᱞᱮᱱ ᱱᱚᱣᱟ ᱠᱷᱚᱱ ᱠᱤᱪᱷᱩ ᱯᱚᱨᱤᱵᱚᱨᱛᱚᱱ ᱦᱤᱡᱩᱜ ᱜᱮᱪᱚ᱾ ᱥᱟᱱᱛᱟᱞᱤ ᱠᱩᱲᱤ ᱵᱞᱚᱜᱟᱨ, ᱟᱵᱚ ᱫᱚ ᱟᱹᱰᱤ ᱵᱚ ᱢᱩᱥᱠᱤᱞ ᱟᱠᱟᱱᱟ᱾ ᱥᱟᱹᱨᱤ ᱩᱛᱟᱹᱨ ᱜᱮ, ᱥᱟᱹᱨᱤ ᱩᱛᱟᱹᱨ ᱜᱮ ᱟᱹᱰᱤ ᱜᱮᱵᱚ ᱢᱩᱥᱠᱤᱞ ᱟᱠᱟᱱᱟ᱾ ᱳᱠᱮ ᱵᱚᱭᱦᱟ, ᱥᱟᱦᱟᱱ ᱢᱟ ᱞᱟᱹᱜᱤᱫ ᱤᱧ᱾ ᱟᱪᱪᱷᱟ, ᱱᱤᱛ ᱢᱟ ᱱᱚᱛᱮ ᱧᱩᱛ ᱩᱛᱟᱹᱨ ᱟᱠᱟᱱᱟ, ᱚᱱᱛᱮ ᱫᱚ ᱦᱟᱸᱜ ᱟᱨᱥᱟᱞ ᱜᱮᱭᱟ᱾ ᱟᱵᱚ ᱫᱚ ᱟᱹᱰᱤ ᱵᱚ ᱢᱩᱥᱠᱤᱞ ᱟᱠᱟᱱᱟ, ᱥᱟᱹᱨᱤ ᱠᱟᱛᱷᱟ ᱜᱮ ᱠᱟᱱᱟ, ᱟᱹᱰᱤ ᱵᱚ ᱢᱩᱥᱠᱤᱞ ᱟᱠᱟᱱᱟ᱾ ᱮᱠᱫᱚᱢ ᱥᱟᱹᱨᱤ ᱠᱟᱛᱷᱟ ᱠᱟᱱᱟ, ᱞᱟᱭᱤᱵᱷ ᱨᱮᱦᱚᱸ ᱦᱚᱲ ᱵᱟᱠᱚ ᱦᱤᱡᱩᱜ ᱠᱟᱱ ᱛᱟᱵᱚᱱᱟ᱾ ᱟᱪᱪᱷᱟ, ᱮᱥᱴᱤ ᱚᱯᱷᱤᱥᱤᱭᱟᱞ ᱢᱟᱥᱛᱤ ᱫᱟᱫᱟ, ᱚᱱᱛᱮ ᱢᱟ ᱟᱨᱥᱟᱞ ᱜᱮᱭᱟ, ᱱᱚᱛᱮ ᱢᱟ ᱯᱩᱨᱟᱹ ᱧᱩᱛ, ᱪᱮᱫ ᱦᱚᱸ ᱟᱫᱚ ᱵᱟᱭ ᱫᱤᱥᱟᱹᱜ ᱠᱟᱱᱟ ᱦᱟᱸᱜ᱾ ᱟᱨ ᱥᱟᱦᱟᱱ ᱢᱟᱜ ᱞᱟᱹᱜᱤᱫ ᱤᱧ, ᱛᱟᱨ ᱢᱟᱱᱮ ᱟᱨᱥᱟᱞ ᱢᱮᱱᱟᱜᱼᱟ ᱯᱟᱞᱮᱱ᱾ ᱚᱱᱛᱮ ᱢᱟ ᱫᱮᱨᱤ ᱠᱟᱛᱮ ᱜᱮ ᱵᱮᱲᱟᱭ ᱦᱟᱹᱥᱩᱨᱚᱜᱼᱟᱭ᱾ ᱪᱟᱸᱫᱚ ᱢᱮᱱᱟᱭ ᱜᱮᱭᱟ᱾ ᱟᱪᱪᱷᱟ, ᱚᱱᱟᱜᱮ᱾ ᱱᱚᱛᱮ ᱫᱚ ᱦᱚᱸᱜᱼᱚᱭ ᱮᱠᱟᱞ ᱪᱮᱫ ᱦᱚᱸ ᱵᱟᱭ ᱫᱤᱥᱟᱹᱜ ᱠᱟᱱᱟ᱾ ᱯᱩᱨᱟᱹ ᱧᱩᱛᱟᱹᱛ ᱟᱠᱟᱱᱟ᱾ ᱦᱟᱱᱛᱮ ᱠᱷᱚᱱᱟᱜ ᱜᱟᱹᱰᱤ, ᱦᱟᱱᱮ ᱜᱟᱹᱰᱤ ᱨᱮᱱᱟᱜ ᱟᱞᱚ ᱧᱮᱞᱚᱜ ᱠᱟᱱᱟ, ᱴᱨᱟᱠᱴᱟᱨ ᱪᱟᱞᱟᱜ ᱠᱟᱱᱟ᱾ ᱱᱚᱛᱮ ᱢᱟ ᱯᱩᱨᱟᱹ ᱧᱩᱛᱟᱹᱛ ᱩᱛᱟᱹᱨ ᱟᱠᱟᱱᱟ᱾ ᱟᱹᱰᱤ ᱢᱩᱥᱠᱤᱞ ᱜᱮᱭᱟ᱾ ᱚᱱᱛᱮ ᱮᱠᱷᱚᱱᱳ ᱪᱟᱸᱫᱚ ᱢᱮᱱᱟᱭ ᱜᱮᱭᱟ, ᱢᱟᱱᱮ ᱟᱹᱰᱤ ᱜᱮ ᱟᱨᱥᱟᱞ ᱜᱮᱭᱟ᱾ ᱴᱷᱤᱠ ᱜᱮᱭᱟ, ᱴᱷᱤᱠ ᱜᱮᱭᱟ, ᱦᱟᱸᱜ ᱫᱷᱤᱱᱟᱹᱝ ᱵᱚᱱ ᱧᱟᱯᱟᱢᱟ᱾ ᱟᱨ ᱤᱧ ᱦᱚᱸ ᱦᱟᱸᱜ ᱡᱟᱹᱥᱛᱤ ᱴᱟᱭᱤᱢ ᱵᱟᱹᱧ ᱛᱟᱦᱮᱱ ᱛᱟᱵᱚᱱᱟ ᱦᱟᱸᱜ, ᱵᱟᱹᱧ ᱫᱤᱥᱟᱹᱜ ᱠᱟᱱᱟ᱾ ᱟᱫᱚ ᱦᱚᱲ ᱠᱚ ᱛᱟᱦᱮᱸ ᱞᱮᱱᱠᱷᱟᱱ ᱛᱟᱦᱮᱸ ᱦᱩᱭ ᱠᱚᱜᱼᱟ, ᱨᱚᱲ ᱛᱮᱫ ᱠᱚ ᱟᱸᱡᱚᱢ ᱠᱮᱭᱟ ᱠᱚ᱾ ᱟᱫᱚ ᱱᱤᱛ ᱢᱟ ᱵᱟᱹᱱᱩᱜ ᱠᱚᱜᱮ᱾ ᱟᱨ ᱥᱟᱱᱛᱟᱞᱤ ᱠᱩᱲᱤ ᱵᱞᱚᱜᱟᱨ, ᱟᱨ ᱛᱤᱥ ᱠᱚᱛᱮ ᱞᱟᱭᱤᱵᱷ ᱠᱚᱢ ᱠᱚᱨᱟᱣ ᱛᱟᱵᱚᱱᱟ? ᱥᱚᱢᱚᱭ ᱢᱮᱱᱟᱜ ᱠᱷᱟᱱ ᱠᱚᱨᱟᱣ ᱤᱫᱤ ᱛᱟᱵᱚᱱ ᱢᱮ᱾ ᱱᱚᱝᱠᱟ ᱫᱚ ᱵᱩᱡᱷᱟᱹᱜ ᱜᱮᱭᱟ, ᱦᱚᱲ ᱵᱟᱠᱚ ᱡᱚᱲᱟᱜ ᱜᱮᱭᱟ᱾ ᱮᱱᱛᱮ ᱨᱮᱦᱚᱸ ᱠᱟᱹᱢᱤ ᱟᱠᱟ ᱜᱮ ᱛᱟᱦᱮᱸ ᱦᱩᱭᱩᱜᱼᱟ ᱦᱟᱸᱜ᱾ ᱦᱟᱞ ᱵᱟᱵᱚ ᱟᱲᱟᱜᱟ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱢᱟ ᱛᱟᱦᱚᱞᱮ ᱥᱟᱱᱟᱢ ᱠᱚᱜᱮ ᱦᱟᱸᱜ ᱤᱧ ᱯᱟᱦᱴᱟ ᱠᱷᱚᱱᱟᱜ ᱧᱤᱫᱟᱹ ᱡᱚᱦᱟᱨᱤᱧ ᱪᱟᱞ ᱟᱵᱚᱱ ᱠᱟᱱᱟ᱾ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ ᱦᱟᱸᱜ᱾ ᱟᱨ ᱪᱮᱫ ᱤᱧ ᱢᱮᱱ ᱛᱟᱵᱚᱱᱟ, ᱞᱟᱭᱤᱵᱷ ᱟᱫᱚᱧ ᱵᱚᱱᱫ ᱛᱟᱵᱚᱱᱟ᱾ ᱟᱨ ᱵᱟᱹᱧ ᱫᱤᱥᱟᱹᱜ ᱠᱟᱱᱟ᱾ ᱟᱹᱰᱤ ᱧᱩᱛᱟᱹᱛ ᱜᱮ ᱧᱮᱞᱚᱜ ᱠᱟᱱᱟ᱾ ᱱᱤᱛᱚᱜ ᱫᱚ ᱰᱟᱴᱟ ᱦᱚᱸ ᱵᱟᱝ ᱧᱮᱞᱚᱜ ᱠᱟᱱ ᱛᱤᱧᱟᱹ ᱟᱫᱚ᱾ ᱴᱷᱤᱠ ᱜᱮᱭᱟ, ᱴᱟᱴᱟ ᱵᱟᱭ ᱵᱟᱭ, ᱢᱩᱪᱟᱹᱫ ᱡᱚᱦᱟᱨ᱾